ᱟᱠᱟᱱ ᱛᱟᱞᱮᱭᱟ ᱠᱚ ᱟᱫᱚᱢ ᱠᱚᱫᱚ᱾ ᱡᱚᱢ ᱠᱚ ᱪᱟᱹᱞᱩ ᱟᱠᱟᱱᱟ ᱱᱤᱛᱚᱜ᱾ ᱡᱚᱢ ᱤᱭᱟᱹ ᱠᱚᱠᱚ ᱡᱚᱢ ᱩᱛᱟᱹᱨ ᱠᱮᱜᱼᱟ᱾ ᱟᱨ ᱱᱚᱰᱮ ᱫᱟᱜ ᱦᱚᱸ ᱵᱟᱝ᱾ A few moments later. ᱥᱟᱱᱟᱢ ᱠᱚᱯᱮ ᱧᱮᱞ ᱫᱟᱲᱮᱭᱟᱜ ᱠᱟᱱᱟ, ᱛᱮᱦᱮᱧ ᱱᱚᱜᱼᱚᱭ ᱟᱨ ᱢᱤᱫᱴᱟᱝ ᱡᱟᱭᱜᱟ ᱞᱮ ᱦᱮᱡ ᱟᱠᱟᱱᱟ᱾ ᱱᱚᱣᱟ ᱫᱚ ᱱᱟᱦᱟᱜ ᱱᱚᱰᱮ ᱟᱵᱚ ᱨᱟᱡᱽ ᱨᱟᱯᱟᱜ ᱱᱟᱦᱟᱜ ᱞᱮ ᱦᱮᱡ ᱟᱠᱟᱱᱟᱞᱮ᱾ ᱱᱚᱰᱮ ᱯᱮ ᱧᱮᱞ ᱫᱟᱲᱮᱭᱟᱜᱼᱟ ᱱᱟᱦᱟᱜ, ᱱᱚᱰᱮᱱᱟᱜ ᱡᱚᱢᱟᱜ ᱧᱩᱣᱟᱜ ᱪᱮᱫ ᱞᱮᱠᱟ ᱟᱨ ᱚᱠᱟ ᱠᱚᱨᱮ ᱞᱮ ᱫᱟᱬᱟᱱᱟ, ᱚᱠᱟ ᱠᱚᱨᱮ ᱪᱮᱫ ᱞᱮ ᱪᱤᱠᱟᱹᱭᱟ ᱱᱟᱦᱟᱜ, ᱡᱚᱛᱚ ᱯᱮ ᱧᱮᱞ ᱫᱟᱲᱮᱭᱟᱜᱼᱟ᱾ ᱯᱷᱟᱭᱱᱟᱞ ᱫᱮᱠᱷᱟᱣ ᱟᱯᱮ ᱱᱟᱦᱟᱜ, ᱧᱮᱞ ᱫᱟᱲᱮᱭᱟᱜᱼᱟ ᱯᱮ᱾ ᱟᱨ ᱪᱮᱫ ᱞᱮᱠᱟ ᱢᱚᱡᱽ ᱜᱮ ᱱᱚᱰᱮ ᱦᱮᱡ ᱠᱟᱛᱮ ᱞᱮ ᱢᱚᱡᱽ ᱞᱮ ᱵᱩᱡᱷᱟᱹᱣᱮᱫᱼᱟ ᱞᱮ ᱡᱮ ᱱᱚᱰᱮ ᱦᱮᱡ ᱠᱟᱛᱮ ᱨᱟᱹᱥᱠᱟᱹ ᱨᱚᱢᱚᱡᱽ ᱜᱮ᱾ ᱟᱨ ᱚᱠᱚᱭ ᱠᱚᱯᱮ ᱧᱮᱞᱮᱫ ᱛᱤᱧᱟᱹ, ᱪᱮᱱᱮᱞ ᱠᱚ ᱥᱟᱵᱥᱠᱨᱟᱭᱤᱵᱽ ᱱᱤᱦᱟᱹᱛ ᱠᱚᱨᱟᱣ ᱛᱟᱵᱚᱱ ᱯᱮ, ᱱᱤᱦᱟᱹᱛ ᱥᱮᱭᱟᱨ ᱛᱟᱵᱚᱱ ᱯᱮ᱾ ᱟᱨ ᱱᱚᱰᱮ ᱱᱟᱦᱟᱜ ᱤᱧ ᱫᱮᱠᱷᱟᱣ ᱟᱯᱮᱭᱟ᱾ ᱱᱚᱰᱮ ᱯᱷᱟᱭᱱᱟᱞ ᱯᱮ ᱧᱮᱞ ᱫᱟᱲᱮᱭᱟᱜ ᱠᱟᱱᱟ ᱱᱟᱦᱟᱜ, ᱱᱚᱰᱮ ᱫᱚ ᱨᱳᱥᱳᱭ ᱪᱟᱹᱞᱩ ᱠᱟᱱᱟ ᱱᱟᱦᱟᱜ᱾ ᱱᱚᱰᱮ ᱫᱚ ᱟᱞᱮ ᱱᱚᱜᱼᱚ ᱱᱟ ᱟᱞᱮᱭᱟᱜ ᱡᱟᱭᱜᱟ ᱫᱚ ᱱᱟᱦᱟᱜ ᱱᱚᱜᱼᱚ ᱱᱟ ᱠᱟᱱᱟ᱾ ᱱᱚᱰᱮ ᱫᱚ ᱱᱟᱦᱟᱜ ᱞᱮ ᱨᱳᱥᱳᱭᱮᱫᱼᱟ, ᱱᱚᱰᱮ ᱫᱚ ᱧᱮᱞ ᱫᱟᱲᱮᱭᱟᱜ ᱯᱮ᱾ ᱟᱨ ᱱᱚᱰᱮ ᱫᱚ ᱱᱩᱠᱩ ᱱᱚᱛᱮ ᱨᱮᱱ ᱠᱟᱱᱟ ᱠᱚ, ᱱᱩᱠᱩ ᱦᱚᱸ ᱳᱰᱤᱥᱟ ᱨᱮᱱ ᱜᱮ ᱱᱟᱦᱟᱜ ᱦᱮᱡ ᱟᱠᱟᱱᱟ ᱠᱚ᱾ ᱟᱨ ᱱᱚᱛᱮ ᱦᱟᱹᱱᱠᱩ ᱫᱚ ᱱᱟᱦᱟᱜ, ᱦᱟᱹᱱᱠᱩ ᱫᱚ ᱳᱭᱮᱥᱴ ᱵᱮᱝᱜᱚᱞ ᱥᱮᱫ ᱨᱮᱱ ᱠᱟᱱᱟ ᱠᱚ, ᱩᱱᱠᱩ ᱠᱚᱫᱚ ᱩᱱᱠᱩ ᱚᱱᱛᱮ ᱨᱮᱱ ᱠᱟᱱᱟ ᱠᱚ᱾ ᱦᱟᱹᱱᱠᱩ ᱫᱚ ᱡᱷᱟᱲᱠᱷᱚᱸᱰ ᱨᱮᱱ ᱠᱟᱱᱟ ᱠᱚ᱾ ᱱᱚᱰᱮ ᱨᱳᱥᱳᱭ ᱦᱩᱭᱩᱜᱼᱟ ᱱᱟᱦᱟᱜ, ᱱᱚᱰᱮ ᱡᱚᱢ ᱵᱟᱲᱟ ᱦᱩᱭᱩᱜᱼᱟ᱾ ᱟᱨ ᱱᱤᱛᱚᱜ ᱫᱚ ᱱᱟᱦᱟᱜ ᱞᱮ ᱢᱟᱲᱟᱝ ᱥᱮᱫ ᱞᱮ ᱞᱟᱦᱟᱜ ᱠᱟᱱᱟ, ᱧᱮᱞ ᱫᱟᱲᱮᱭᱟᱜᱼᱟ ᱞᱮ ᱢᱟᱲᱟᱝ ᱠᱷᱚᱱ ᱱᱟᱦᱟᱜ ᱪᱮᱫ ᱠᱚ ᱢᱮᱱᱟᱜᱼᱟ, ᱚᱱᱟ ᱠᱚᱞᱮ ᱫᱮᱠᱷᱟᱣ ᱟᱯᱮᱭᱟ ᱱᱟᱦᱟᱜ, ᱚᱱᱟ ᱠᱚᱞᱮ ᱧᱮᱞᱟ ᱞᱮ᱾ ᱟᱨ ᱨᱟᱡᱽ ᱨᱟᱯᱟᱜ ᱱᱟᱦᱟᱜ ᱛᱤᱨᱮᱞᱮ ᱥᱮᱱᱚᱜ ᱠᱟᱱᱟ, ᱚᱱᱟ ᱠᱚᱧ ᱫᱮᱠᱷᱟᱣ ᱟᱯᱮᱭᱟ ᱱᱟᱦᱟᱜ, ᱧᱮᱞ ᱫᱟᱲᱮᱭᱟᱜ ᱯᱮ ᱠᱚᱱᱴᱮᱱᱴ ᱛᱮ ᱛᱟᱦᱮᱱ ᱛᱟᱵᱚᱱ ᱯᱮ᱾ ᱟᱹᱞᱤᱧ ᱱᱚᱜᱼᱚᱭ ᱧᱮᱞ ᱫᱟᱲᱮᱭᱟᱜ ᱠᱟᱱᱟ ᱯᱮ ᱱᱚᱝᱠᱟᱛᱮ ᱟᱞᱮ ᱦᱚᱨ ᱞᱮ ᱟᱫ ᱟᱠᱟᱱᱟ, ᱚᱠᱟ ᱞᱮᱠᱟ ᱛᱮᱞᱮ ᱥᱮᱱᱚᱜ ᱟᱞᱮ, ᱚᱠᱟᱨᱮ ᱨᱟᱡᱽ ᱨᱟᱯᱟᱜ, ᱚᱱᱟ ᱦᱚᱸ ᱵᱟᱞᱮ ᱴᱷᱤᱠᱟᱹ ᱫᱟᱲᱮᱭᱟᱜ ᱠᱟᱱᱟ, ᱜᱚᱴᱟ ᱜᱮ ᱦᱚᱨ ᱢᱟ ᱱᱚᱝᱠᱟ ᱛᱮᱢᱟ᱾ ᱱᱚᱜᱼᱚ ᱱᱚᱝᱠᱟ ᱛᱮ ᱯᱷᱟᱭᱱᱟᱞ ᱧᱮᱞ ᱫᱟᱲᱮᱭᱟᱜ ᱠᱟᱱᱟ ᱯᱮ ᱱᱚᱝᱠᱟ ᱛᱮ᱾ ᱱᱚᱝᱠᱟ ᱫᱚ ᱜᱚᱴᱟ ᱜᱮ ᱦᱚᱲ ᱢᱟ, ᱦᱚᱲ ᱦᱚᱸ ᱜᱚᱴᱟ ᱜᱮ, ᱵᱚᱥ ᱦᱚᱸ ᱜᱚᱴᱟ ᱜᱮᱠᱚ ᱛᱤᱸᱜᱩ ᱟᱠᱟᱫ ᱠᱚ, ᱧᱮᱞ ᱫᱟᱲᱮᱭᱟᱜ ᱠᱟᱱᱟ ᱯᱮ ᱯᱷᱟᱭᱱᱟᱞ᱾ ᱟᱨ ᱚᱠᱟ ᱥᱮᱫ ᱱᱚᱜᱼᱚ ᱱᱚᱛᱮ ᱜᱮᱞᱮ ᱪᱟᱞᱟᱜ ᱟᱞᱮ, ᱧᱮᱞ ᱵᱤᱰᱟᱹᱣ ᱟᱞᱮ ᱱᱚᱛᱮ ᱨᱮ ᱥᱮ ᱦᱟᱱᱛᱮ ᱨᱮ ᱱᱟᱦᱟᱜ, ᱱᱚᱛᱮ ᱞᱮ ᱪᱟᱞᱟᱜ ᱠᱟᱱᱟᱞᱮ, ᱚᱱᱠᱟ ᱛᱮᱞᱮ ᱟᱹᱪᱩᱨᱚᱜᱼᱟ ᱱᱟᱦᱟᱜ᱾ ᱫᱮᱠᱷᱟᱣ ᱟᱯᱮᱭᱟ, ᱫᱮᱞᱟ ᱵᱚᱱ ᱢᱟᱲᱟᱝ ᱥᱮᱫ ᱫᱮᱠᱷᱟᱣ ᱟᱯᱮᱭᱟ᱾ ᱱᱩᱠᱩ ᱠᱚᱯᱮ ᱧᱮᱞ ᱫᱟᱲᱮᱭᱟᱠᱚ ᱠᱟᱱᱟ ᱯᱷᱟᱭᱱᱟᱞ, ᱱᱩᱠᱩ ᱠᱚ ᱚᱱᱛᱮ ᱠᱷᱚᱱ ᱠᱚ ᱦᱮᱡ ᱮᱱᱟ ᱠᱚ, ᱩᱱᱠᱩ ᱠᱚᱫᱚ ᱠᱚ ᱛᱟᱲᱟᱢ ᱟᱠᱟᱫᱟ ᱠᱚ᱾ ᱟᱞᱮ ᱚᱱᱛᱮ ᱢᱟᱲᱟᱝ ᱥᱮᱫ ᱞᱮ ᱞᱟᱦᱟ ᱟᱠᱟᱱᱟ ᱱᱟᱦᱟᱜ, ᱧᱮᱞ ᱫᱟᱲᱮᱭᱟᱜ ᱯᱮ᱾ ᱱᱚᱜᱼᱚᱭ ᱵᱚᱥ ᱠᱚᱠᱚ ᱱᱚᱛᱮ ᱠᱚ ᱛᱤᱸᱜᱩ ᱵᱟᱲᱟ ᱟᱠᱟᱫᱟ ᱠᱚ᱾ ᱱᱚᱜᱼᱚᱭ ᱱᱚᱸᱰᱮ ᱫᱚ ᱱᱩᱠᱤᱱ ᱫᱚ ᱤᱭᱟᱹ ᱵᱟᱞᱟ ᱠᱟᱱᱟ ᱠᱤᱱ, ᱪᱷᱟᱱᱟ ᱠᱤᱱ ᱟᱹᱠᱷᱨᱤᱧ ᱟᱠᱟᱫᱟ ᱠᱤᱱ, ᱱᱩᱠᱤᱱ ᱧᱮᱞ ᱫᱟᱲᱮᱭᱟᱜ ᱠᱟᱱᱟ ᱠᱤᱱ, ᱱᱩᱠᱤᱱ ᱫᱚ ᱪᱷᱟᱱᱟ ᱵᱟᱞᱟ ᱠᱟᱱᱟ ᱠᱤᱱ, ᱱᱩᱭ ᱵᱟᱫᱟᱢ ᱟᱹᱠᱷᱨᱤᱧᱮᱜᱼᱟ᱾ ᱠᱤᱱ ᱧᱮᱞ ᱫᱟᱲᱮ ᱠᱤᱱ ᱠᱟᱱᱟ ᱯᱮ᱾ ᱟᱨ ᱱᱩᱠᱩ ᱫᱚ ᱱᱟᱦᱟᱜ ᱳᱰᱤᱥᱟ ᱨᱮᱱ ᱜᱮᱠᱚ ᱦᱮᱡ ᱟᱠᱟᱱᱟ ᱠᱚ᱾ ᱱᱩᱠᱩ ᱧᱮᱞ ᱠᱚᱯᱮ, ᱱᱚᱣᱟ ᱫᱚ ᱱᱟᱦᱟᱜ ᱳᱰᱤᱥᱟ ᱨᱮᱭᱟᱜ ᱜᱮ ᱛᱚ᱾ ᱱᱚᱣᱟ ᱠᱚᱨᱚᱧᱡᱤᱭᱟ ᱨᱮᱭᱟᱜ ᱱᱟᱦᱟᱜ ᱵᱚᱥ ᱠᱚᱫᱚ, ᱱᱚᱜᱼᱚ ᱱᱟ ᱫᱚ ᱠᱚᱨᱚᱧᱡᱤᱭᱟ ᱵᱚᱥ ᱠᱟᱱᱟ ᱱᱟᱦᱟᱜ ᱛᱚ᱾ ᱟᱨ ᱱᱚᱝᱠᱟᱛᱮ ᱛᱟᱲᱟᱢ ᱦᱩᱭ ᱠᱟᱱᱟ᱾ ᱱᱚᱝᱠᱟᱛᱮ ᱧᱮᱞ ᱫᱟᱲᱮᱭᱟᱜ ᱠᱟᱱᱟ, ᱱᱚᱝᱠᱟᱛᱮ ᱛᱤᱱᱟᱹᱜ ᱦᱚᱲ ᱟᱠᱟᱱᱟ, ᱵᱷᱤᱲ ᱠᱟᱱᱟ᱾ ᱧᱮᱞ ᱯᱮ, ᱢᱟᱲᱟᱝ ᱥᱮᱫ ᱤᱧ ᱞᱟᱦᱟᱜ ᱠᱟᱱᱟ᱾ ᱱᱤᱛᱚᱜ ᱧᱮᱞ ᱫᱟᱲᱮᱭᱟᱜ ᱠᱟᱱᱟ ᱯᱮ, ᱛᱟᱲᱟᱢ ᱟᱠᱟᱫ ᱞᱮ ᱡᱮ ᱥᱩᱨ ᱧᱮᱞ ᱯᱮ᱾ ᱱᱤᱛᱚᱜ ᱢᱟᱲᱟᱝ ᱥᱮᱫ ᱞᱮ ᱥᱮᱱᱚᱜ ᱠᱟᱱᱟ ᱱᱟᱦᱟᱜ᱾ ᱚᱸᱰᱮ ᱚᱱᱮ ᱚᱱᱛᱮ ᱯᱩᱞᱳ ᱱᱟᱦᱟᱜ ᱚᱸᱰᱮ ᱢᱮᱱᱟᱜᱼᱟ᱾ ᱱᱩᱠᱩ ᱠᱚ ᱛᱟᱲᱟᱢ ᱟᱠᱟᱫ ᱠᱚ, ᱱᱩᱠᱩ ᱠᱚᱠᱚ ᱟᱬᱜᱚᱱ ᱠᱟᱱᱟ, ᱚᱠᱟ ᱠᱚᱨᱮᱱ ᱪᱚᱠᱚ ᱦᱮᱡ ᱟᱠᱟᱱᱟ ᱠᱚ, ᱪᱮᱫ ᱵᱟᱞᱮ ᱴᱷᱤᱠᱟᱹ ᱟᱠᱟᱫ ᱠᱚᱣᱟ ᱟᱞᱮ ᱫᱚ᱾ ᱩᱱᱠᱩ ᱫᱚ ᱵᱟᱠᱚ ᱞᱟᱹᱭ ᱟᱠᱟᱫ ᱞᱮᱭᱟ ᱟᱨ ᱵᱟᱞᱮ ᱠᱩᱞᱤ ᱠᱚᱣᱟ ᱩᱱᱠᱩ ᱫᱚ ᱱᱟᱦᱟᱜ᱾ ᱠᱚ ᱞᱟᱹᱭ ᱞᱮᱠᱷᱟᱱ ᱫᱚ ᱟᱨ ᱱᱟᱯᱟᱭ ᱠᱚᱜᱼᱟ᱾ ᱱᱩᱠᱩ ᱛᱟᱲᱟᱢ ᱟᱠᱟᱫ ᱞᱮ ᱦᱟᱱᱮ ᱦᱟᱱᱛᱮ ᱨᱮ᱾ ᱱᱚᱜᱼᱚ ᱱᱚᱛᱮ, ᱱᱚᱜᱼᱚ ᱱᱚᱛᱮ ᱱᱟᱦᱟᱜ ᱞᱮ ᱥᱮᱱᱚᱜᱼᱟ᱾ ᱱᱚᱜᱼᱚ ᱱᱚᱝᱠᱟ ᱛᱮᱞᱮ ᱪᱟᱞᱟᱜ ᱠᱟᱱᱟ ᱱᱟᱦᱟᱜ ᱯᱷᱟᱭᱱᱟᱞᱤ ᱱᱚᱜᱼᱚ ᱱᱚᱝᱠᱟ ᱛᱮ᱾ ᱱᱚᱣᱟ ᱫᱚ ᱦᱚᱨ ᱚᱱᱠᱟ ᱛᱮ, ᱚᱱᱠᱟ ᱛᱮᱜᱮᱞᱮ ᱦᱮᱡ ᱟᱠᱟᱱᱟ, ᱚᱱᱠᱟ ᱛᱮᱵᱚ ᱦᱮᱡ ᱟᱠᱟᱱᱟ ᱛᱚ, ᱚᱱᱠᱟ ᱛᱮᱞᱮ ᱦᱮᱡ ᱟᱠᱟᱱᱟᱞᱮ᱾ ᱚᱱᱟ ᱜᱮᱴ ᱨᱮ ᱱᱚᱜᱼᱚ ᱱᱚᱝᱠᱟ ᱛᱮᱞᱮ ᱪᱟᱞᱟᱜᱼᱟ ᱱᱟᱦᱟᱜ ᱱᱤᱛᱚᱜ ᱫᱚ᱾ ᱚᱱᱟ ᱠᱚᱨᱮ ᱫᱚᱠᱟᱱ ᱠᱚᱯᱮ ᱧᱮᱞ ᱫᱟᱲᱮᱭᱟᱜ ᱠᱟᱱᱟ ᱱᱚᱜᱼᱚᱭ᱾ ᱱᱤᱛᱚᱜ ᱫᱚ ᱱᱚᱝᱠᱟ ᱛᱮᱞᱮ ᱪᱟᱞᱟᱜ ᱠᱟᱱᱟᱞᱮ, ᱱᱚᱜᱼᱚᱭ ᱢᱟᱲᱟᱝ ᱥᱮᱫ ᱱᱟᱦᱟᱜ ᱞᱟᱦᱟ ᱟᱠᱟᱱ ᱜᱮᱭᱟᱞᱮ᱾ ᱱᱚᱛᱮ ᱨᱮᱜᱮ ᱱᱟᱦᱟᱜ ᱨᱟᱡᱽ ᱨᱟᱯᱟᱜ ᱫᱚ ᱢᱮᱱᱟᱜᱼᱟ᱾ ᱱᱚᱝᱠᱟᱛᱮ ᱛᱤᱱᱟᱹᱜ ᱠᱚ ᱵᱷᱤᱲ ᱟᱠᱟᱱᱟ ᱠᱚ, ᱱᱤᱛᱚᱜ ᱨᱮᱜᱮ ᱱᱚᱝᱠᱟ ᱠᱚ ᱵᱷᱤᱲᱚᱜ ᱠᱟᱱᱟ᱾ ᱱᱚᱣᱟ ᱥᱮᱛᱟᱜ ᱵᱮᱲᱟ ᱜᱮ ᱱᱟᱦᱟᱜ ᱜᱟᱰᱟ ᱯᱟᱨᱚᱢ ᱦᱩᱭᱩᱜᱼᱟ, ᱜᱟᱰᱟ ᱨᱮ ᱱᱟᱦᱟᱜ ᱯᱟᱭᱨᱟ ᱠᱟᱛᱮ ᱞᱮ ᱯᱟᱨᱚᱢᱚᱜᱼᱟ ᱥᱮ᱾ ᱰᱷᱚᱸᱜᱟ ᱢᱮᱱᱟᱜᱼᱟ ᱥᱮ ᱱᱟᱦᱟᱜ, ᱜᱟᱰᱟ ᱨᱮ ᱯᱟᱭᱨᱟ ᱯᱟᱨᱚᱢᱚᱜᱼᱟ ᱞᱮ ᱱᱟᱦᱟᱜ, ᱧᱮᱞ ᱫᱟᱲᱮᱭᱟᱞᱮ ᱯᱮ᱾ ᱱᱚᱝᱠᱟ ᱫᱚ ᱫᱚᱠᱟᱱ ᱠᱚᱠᱚ ᱵᱟᱹᱭᱥᱟᱹᱣ ᱟᱠᱟᱫ ᱠᱚ, ᱧᱮᱞ ᱯᱮ ᱛᱤᱱᱟᱹᱜ ᱜᱟᱱ ᱡᱟᱫᱟ ᱜᱮ᱾ ᱱᱩᱠᱩ ᱵᱤᱴᱤ ᱛᱟᱠᱚ ᱠᱚ ᱠᱚᱢᱵᱚᱞ ᱠᱚ ᱪᱮᱫ ᱪᱮᱫ ᱠᱚᱠᱚ ᱠᱤᱨᱤᱧ ᱟᱹᱜᱩ ᱟᱠᱟᱫ ᱠᱚ, ᱧᱮᱞ ᱠᱚᱯᱮ᱾ ᱛᱤᱱᱟᱹᱜ ᱨᱟᱹᱥᱠᱟᱹ ᱞᱮ ᱵᱩᱡᱷᱟᱹᱣᱮᱫᱼᱟ ᱛᱮᱦᱮᱧ ᱫᱚ, ᱛᱤᱱᱟᱹᱜ ᱨᱟᱹᱥᱠᱟᱹ ᱵᱩᱡᱷᱟᱹᱜ ᱠᱟᱱᱟ᱾ ᱦᱮᱡ ᱟᱠᱟᱱᱟᱞᱮ ᱱᱚᱰᱮ᱾ ᱢᱟᱲᱟᱝ ᱥᱮᱫ ᱧᱮᱞ ᱦᱟᱛᱟᱲ ᱛᱟᱵᱚᱱ ᱯᱮ᱾ ᱱᱚᱰᱮ ᱦᱚᱸ ᱚᱥᱩᱵᱤᱫᱷᱟ ᱜᱮᱭᱟ, ᱜᱟᱰᱟ ᱫᱟᱜ ᱫᱚ ᱢᱮᱱᱟᱜ ᱜᱮᱭᱟ, ᱠᱤᱱᱛᱩ ᱱᱚᱣᱟ ᱧᱩ ᱫᱟᱜ ᱫᱚ ᱱᱚᱰᱮ ᱫᱚ ᱚᱥᱩᱵᱤᱫᱷᱟ ᱜᱮᱭᱟ᱾ ᱱᱚᱰᱮ ᱦᱚᱸ ᱧᱮᱞ ᱫᱟ, ᱯᱷᱟᱭᱱᱟᱞ ᱱᱚᱰᱮ ᱯᱮ ᱦᱚᱸ ᱚᱥᱩᱵᱤᱫᱷᱟ ᱫᱚ ᱟᱹᱰᱤ ᱜᱟᱱ ᱜᱮ ᱦᱩᱭᱩᱜ ᱠᱟᱱᱟ᱾ ᱵᱟᱨᱭᱟ ᱰᱷᱮᱠᱚᱡ ᱛᱟᱠᱚ ᱢᱮᱱᱟᱜᱼᱟ, ᱚᱱᱟ ᱰᱷᱮᱠᱚᱡ ᱨᱮ ᱫᱟᱜ ᱜᱮ ᱵᱟᱭ ᱩᱰᱩᱠᱚᱜ ᱠᱟᱱᱟ᱾ ᱟᱞᱮ ᱫᱟᱜ ᱧᱩ ᱞᱟᱹᱜᱤᱫ ᱦᱚᱲ ᱵᱟᱞᱮ ᱧᱟᱢᱮᱫᱼᱟ ᱟᱞᱮ ᱫᱟᱜ᱾ ᱚᱱᱟ ᱤᱱᱰᱤᱭᱟ ᱵᱟᱦᱨᱮ ᱞᱮᱠᱟᱧ ᱵᱩᱡᱷᱟᱹᱣᱮᱫᱼᱟ, ᱱᱚᱰᱮ ᱫᱟᱜ ᱦᱚᱸ ᱵᱟᱭ ᱧᱟᱢᱚᱜ ᱠᱟᱱᱟ, ᱚᱱᱠᱟ ᱵᱩᱡᱷᱟᱹᱜ ᱠᱟᱱᱟ᱾ ᱱᱚᱜᱼᱚ ᱠᱚ ᱧᱮᱞ ᱯᱮ, ᱱᱚᱝᱠᱟ ᱛᱮ ᱫᱚᱠᱟᱱ ᱟᱠᱟᱫᱼᱟ ᱠᱚ᱾ ᱱᱚᱣᱟ ᱨᱮᱫᱚ ᱪᱮᱫ ᱦᱳᱴᱮᱞ? ᱱᱚᱰᱮ ᱫᱚ ᱦᱳᱴᱮᱞ ᱪᱮᱛᱟ ᱠᱚ ᱠᱚᱨᱟᱣ ᱟᱠᱟᱫ ᱠᱚ, 60 ᱴᱟᱠᱟ, 40 ᱴᱟᱠᱟ ᱢᱤᱞ᱾ ᱱᱚᱣᱟ 60-40 ᱴᱟᱠᱟ ᱢᱤᱞ ᱱᱚᱰᱮ ᱫᱚ ᱧᱮᱞ ᱯᱮ᱾ ᱱᱩᱠᱩ ᱠᱚᱠᱚ ᱟᱹᱠᱷᱨᱤᱧ ᱞᱟᱹᱜᱤᱫ ᱠᱚ ᱟᱹᱜᱩᱭᱮᱫᱼᱟ ᱠᱚ, ᱫᱤᱯᱤᱞ ᱟᱹᱜᱩᱭᱮᱫᱼᱟ ᱠᱚ, ᱩᱱᱠᱩ ᱧᱮᱞ ᱯᱮ, ᱟᱹᱰᱤᱜᱟᱱ, ᱟᱹᱰᱤᱜᱟᱱ ᱠᱚ ᱟᱹᱜᱩᱭᱮᱫᱼᱟ ᱠᱚ᱾ ᱠᱟᱹᱴᱤᱡ ᱪᱩᱞᱩᱝ ᱚᱱᱟ ᱛᱚ ᱰᱷᱮᱨ ᱫᱷᱟᱨᱟ ᱜᱮ᱾ ᱧᱮᱞ ᱫᱟᱲᱮᱭᱟᱜ ᱠᱟᱱᱟ ᱯᱮ ᱯᱷᱟᱭᱱᱟᱞ᱾ ᱧᱮᱞ ᱯᱮ ᱛᱤᱱᱟᱹᱜ ᱢᱚᱡᱽ ᱱᱚᱝᱠᱟ ᱛᱮᱠᱚ ᱛᱟᱲᱟᱢ ᱟᱠᱟᱫᱼᱟ ᱠᱚ ᱡᱳᱨᱥᱳᱨ᱾ ᱱᱩᱠᱩ ᱫᱚᱠᱚ ᱨᱟᱠᱟᱵ ᱠᱟᱱᱟ ᱠᱚ, ᱟᱞᱮ ᱫᱚᱞᱮ ᱟᱬᱜᱚᱱ ᱠᱟᱱᱟ᱾ ᱛᱚ ᱯᱷᱟᱭᱱᱟᱞ ᱱᱤᱛᱚᱜ ᱫᱚᱞᱮ ᱟᱬᱜᱚᱱ ᱠᱟᱱᱟ᱾ ᱱᱩᱠᱩ ᱠᱚᱠᱚ ᱵᱚᱸᱜᱟ ᱦᱩᱭ ᱵᱟᱲᱟ ᱠᱮᱫ ᱛᱮᱜᱮ ᱱᱟᱦᱟᱜ ᱠᱚ ᱨᱩᱣᱟᱹᱲ ᱠᱟᱱᱟ ᱠᱚ᱾ ᱱᱚᱝᱠᱟ ᱛᱮ ᱫᱚᱠᱟᱱ ᱠᱚ ᱱᱚᱜᱼᱚᱭ ᱧᱮᱞ ᱯᱮ, ᱫᱚᱠᱟᱱ ᱠᱚ ᱱᱚᱰᱮ ᱜᱟᱰᱟ ᱨᱮ ᱯᱟᱭᱨᱟ ᱯᱟᱨᱚᱢ ᱦᱩᱭᱩᱜᱼᱟ ᱛᱚ᱾ ᱪᱮᱫ ᱠᱚᱪᱚ ᱜᱟᱰᱟ ᱱᱟᱦᱟᱜ ᱱᱚᱰᱮ ᱫᱚ ᱢᱮᱱᱟᱜᱼᱟ ᱱᱟᱦᱟᱜ ᱯᱷᱟᱭᱱᱟᱞ᱾ ᱱᱚᱝᱠᱟ ᱛᱮ ᱱᱚᱜᱼᱚᱭ ᱞᱚᱥᱚᱫ ᱜᱚᱫ ᱟᱠᱟᱱᱟ ᱱᱚᱝᱠᱟ ᱛᱮ᱾ ᱱᱚᱜᱼᱚ ᱱᱚᱣᱟ ᱠᱚᱨᱮ ᱠᱚ ᱫᱚᱠᱟᱱ ᱟᱠᱟᱫᱼᱟ ᱠᱚ, ᱧᱮᱞ ᱫᱟᱲᱮᱭᱟᱜ ᱠᱟᱱᱟ ᱯᱮ ᱱᱚᱜᱼᱚᱭ ᱡᱟᱹᱥᱛᱤ ᱛᱮ᱾ ᱱᱚᱜᱼᱚᱭ ᱱᱚᱰᱮ ᱫᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱰᱮ ᱫᱚ ᱥᱤᱸᱫᱩᱨ ᱠᱚ ᱱᱩᱠᱤᱱ ᱟᱹᱠᱷᱨᱤᱧᱮᱫᱼᱟ ᱠᱤᱱ, ᱱᱩᱠᱤᱱ ᱧᱮᱞ ᱠᱤᱱ ᱯᱮ᱾ ᱱᱩᱠᱩ ᱱᱚᱝᱠᱟ ᱛᱮᱠᱚ ᱛᱟᱲᱟᱢ ᱟᱠᱟᱫᱼᱟ ᱠᱚ, ᱱᱚᱜᱼᱚᱭ ᱪᱮᱫ ᱠᱚᱠᱚ ᱫᱤᱯᱤᱞ ᱟᱠᱟᱫᱼᱟ ᱠᱚ᱾ ᱱᱚᱰᱮ ᱫᱚ ᱱᱚᱜᱼᱚᱭ ᱧᱮᱞ ᱯᱮ, ᱱᱚᱜᱼᱚᱭ ᱠᱚ ᱫᱚᱠᱚ ᱥᱮᱴ ᱠᱚ ᱡᱷᱚᱛᱚ ᱠᱚ ᱟᱹᱠᱷᱨᱤᱧᱮᱫᱼᱟ ᱠᱚ᱾ ᱵᱟᱝ, ᱱᱚᱰᱮ ᱫᱚ ᱠᱚ ᱱᱚᱜᱼᱚᱭ ᱞᱟᱹᱭ ᱟᱯᱮ ᱠᱟᱱ ᱛᱟᱦᱮᱸᱫ ᱯᱟᱨᱟᱵᱽ᱾ ᱱᱩᱭ ᱢᱮᱨᱚᱢ ᱢᱤᱫᱴᱟᱝ ᱠᱚ ᱤᱫᱤᱭᱮ ᱠᱟᱱᱟ, ᱱᱩᱭ ᱧᱮᱞ ᱯᱮ, ᱱᱩᱭ ᱦᱟᱸᱜ ᱠᱚ ᱵᱚᱸᱜᱟᱭ ᱞᱟᱹᱜᱤᱫ ᱠᱚ ᱚᱸᱰᱮ ᱢᱟᱹᱱᱥᱤᱠ ᱠᱟᱜᱼᱟ ᱠᱚ ᱥᱮ, ᱱᱩᱠᱩ ᱫᱚ ᱚᱸᱰᱮ ᱵᱚᱸᱜᱟ ᱦᱩᱭᱩᱜᱼᱟ ᱱᱟᱦᱟᱜ᱾ ᱱᱩᱭ ᱧᱮᱞ ᱯᱷᱟᱭᱱᱟᱞᱤ ᱱᱚᱰᱮ ᱫᱚ ᱯᱩᱞᱚ ᱠᱚ ᱛᱮᱭᱟᱨ ᱟᱠᱟᱫᱼᱟ ᱠᱚ, ᱯᱟᱨᱚᱢᱚᱜ ᱞᱟᱹᱜᱤᱫ ᱛᱮ ᱯᱩᱞᱚ ᱠᱚ ᱛᱮᱭᱟᱨ ᱟᱠᱟᱫᱼᱟ, ᱟᱹᱰᱤ ᱢᱚᱡᱽ ᱵᱩᱡᱷᱟᱹᱜ ᱠᱟᱱᱟ᱾ ᱱᱚᱜᱼᱚ ᱱᱚᱝᱠᱟᱛᱮ ᱱᱚᱣᱟᱛᱮ ᱱᱟᱦᱟᱜ ᱞᱮ ᱛᱟᱲᱟᱢ ᱟᱠᱟᱫ ᱞᱮ, ᱢᱟᱲᱟᱝ ᱥᱮᱫ ᱞᱮ ᱞᱟᱦᱟᱜ ᱠᱟᱱᱟ᱾ ᱱᱩᱠᱩ ᱩᱱᱠᱤᱱ ᱠᱚ ᱤᱫᱤᱭᱮᱫ ᱠᱚᱣᱟ ᱠᱚ, ᱱᱚᱜᱼᱚᱭ ᱛᱤᱱᱟᱹᱜ ᱵᱷᱤᱲ ᱠᱟᱱᱟ᱾ ᱱᱚᱜᱼᱚᱭ ᱱᱚᱛᱮᱱᱟᱜ, ᱱᱚᱜᱼᱚ ᱱᱟ ᱫᱚ ᱦᱩᱭᱩᱜ ᱠᱟᱱᱟ ᱟᱵᱚ ᱥᱮᱫ ᱨᱮᱱᱟᱜ ᱛᱟᱵᱮᱱ ᱠᱟᱱᱟ, ᱱᱚᱣᱟ ᱫᱚ ᱯᱷᱟᱭᱱᱟᱞ ᱧᱮᱞ ᱯᱮ᱾ ᱱᱚᱣᱟ ᱫᱚ ᱟᱵᱚ ᱥᱮᱫ ᱨᱮᱱᱟᱜ ᱛᱟᱵᱮᱱ, ᱟᱨ ᱱᱚᱜᱼᱚ ᱱᱟ ᱞᱟᱹᱰᱩ ᱠᱚᱫᱚ ᱱᱟᱦᱟᱜ ᱟᱵᱚ ᱥᱮᱫ ᱨᱮᱱᱟᱜ ᱫᱚ ᱵᱟᱝ ᱠᱟᱱᱟ, ᱱᱚᱣᱟ ᱵᱟᱦᱟ ᱠᱚ, ᱱᱚᱜᱼᱚ ᱱᱟ ᱵᱟᱦᱟ ᱫᱚ ᱟᱵᱚ ᱥᱮᱫ ᱨᱮᱦᱚᱸ ᱢᱮᱱᱟᱜᱼᱟ᱾ चलिए, चलिए, बोलिए बच्चे, खिलौना बोलिए, गाड़ी बोलिए। ᱟᱵᱚ ᱥᱮᱫ ᱨᱮ ᱚᱠᱟ ᱡᱤᱱᱤᱥᱴᱟ ᱵᱟᱹᱪᱩᱜ ᱟᱹᱱᱤᱡ, ᱚᱱᱟ ᱠᱚᱧ ᱫᱮᱠᱷᱟᱣ ᱟᱯᱮᱭᱟ᱾ ᱱᱚᱣᱟ ᱠᱚ, ᱱᱚᱜᱼᱚ ᱱᱟ ᱠᱚ ᱡᱷᱚᱛᱚ ᱢᱮᱱᱟᱜ ᱜᱮᱭᱟ ᱚᱱᱛᱮ ᱨᱮᱫᱚ, ᱧᱟᱢ ᱫᱟᱲᱮᱭᱟᱜ ᱜᱮᱭᱟ ᱵᱚ, ᱟᱵᱚ ᱚᱱᱛᱮ ᱨᱮᱱᱟᱜ ᱫᱚ ᱧᱟᱢᱚᱜ ᱠᱟᱱ ᱜᱮᱭᱟ᱾ ᱱᱚᱱᱛᱮ ᱨᱮᱫᱚ ᱢᱮᱞᱟ ᱵᱟᱹᱭᱥᱟᱹᱣ ᱠᱟᱱᱟ᱾ ᱱᱚᱛᱮ ᱨᱮᱫᱚ ᱢᱮᱞᱟ ᱵᱟᱹᱭᱥᱟᱹᱣ ᱠᱟᱱᱟ᱾ ᱚᱠᱟ ᱥᱮᱫ ᱨᱮ ᱵᱚᱸᱜᱟ ᱫᱚ ᱦᱩᱭᱩᱜ ᱠᱟᱱᱟ? ᱱᱚᱝᱠᱟ ᱛᱮᱞᱮ ᱱᱤᱛᱚᱜ ᱞᱮ ᱞᱟᱦᱟ ᱟᱠᱟᱱᱟ, ᱧᱮᱞ ᱫᱟᱲᱮᱭᱟᱜ ᱠᱟᱱᱟ ᱯᱮ, ᱱᱚᱝᱠᱟ ᱛᱮ ᱛᱟᱲᱟᱢ ᱟᱠᱟᱫ ᱞᱮ ᱱᱤᱛᱚᱜ ᱫᱚ᱾ ᱱᱚᱝᱠᱟ ᱛᱮᱠᱚ ᱟᱬᱜᱚᱱ ᱠᱟᱱᱟ ᱠᱚ, ᱱᱚᱜᱼᱚ ᱱᱚᱝᱠᱟ ᱛᱮ ᱱᱟᱦᱟᱜ ᱱᱚᱰᱮ ᱨᱮ ᱵᱚᱸᱜᱟ ᱦᱩᱭᱩᱜᱼᱟ ᱱᱟᱦᱟᱜ, ᱱᱚᱣᱟ ᱪᱮᱛᱟᱱ ᱨᱮ᱾ ᱱᱚᱣᱟ ᱯᱮ ᱧᱮᱞ ᱫᱟᱲᱮᱭᱟᱜ ᱠᱟᱱᱟ, ᱮᱱᱟᱝ ᱫᱚ ᱥᱟᱺᱜᱤᱧ ᱫᱷᱟᱨᱟ ᱠᱷᱚᱱᱤᱧ ᱫᱮᱠᱷᱟᱣ ᱯᱮ ᱛᱟᱦᱮᱸᱫ, ᱱᱚᱣᱟ ᱫᱚ ᱱᱤᱛᱚᱜ ᱱᱟᱦᱟᱜ ᱥᱩᱨ ᱫᱷᱟᱨᱟᱜ ᱠᱟᱱᱟᱞᱮ, ᱱᱚᱜᱼᱚᱭ ᱥᱩᱨ ᱱᱟᱦᱟᱜ ᱞᱮ ᱟᱬᱜᱚ ᱤᱫᱤᱜ ᱠᱟᱱᱟ᱾ ᱱᱚᱜᱼᱚ ᱱᱚᱝᱠᱟᱛᱮ᱾ ᱮᱱᱟᱝ ᱫᱚ ᱱᱚᱜᱼᱚ ᱱᱚᱝᱠᱟ ᱛᱮᱞᱮ ᱟᱬᱜᱚᱱᱟ ᱢᱮᱱᱛᱮ, ᱱᱚᱝᱠᱟ ᱛᱮ ᱵᱟᱞᱮ ᱟᱬᱜᱚ ᱞᱮᱱᱟ, ᱦᱟᱱᱠᱟ ᱛᱮᱞᱮ ᱟᱹᱪᱩᱨ ᱠᱟᱱᱟᱞᱮ᱾ ᱱᱚᱜᱼᱚ ᱱᱚᱝᱠᱟ ᱛᱮ ᱱᱟᱦᱟᱜ ᱞᱮ ᱟᱬᱜᱚᱱᱟ, ᱚᱱᱟ ᱞᱟᱛᱟᱨ ᱨᱮ ᱵᱚᱸᱜᱟᱭᱮᱫᱼᱟ ᱠᱚ, ᱚᱱᱟ ᱰᱮ ᱱᱟᱦᱟᱜ ᱵᱚᱸᱜᱟᱭᱮᱫᱼᱟ ᱠᱚ, ᱚᱱᱟ ᱵᱚᱸᱜᱟ ᱛᱷᱟᱱᱤᱧ ᱫᱮᱠᱷᱟᱣ ᱟᱯᱮᱭᱟ ᱱᱟᱦᱟᱜ᱾ ᱥᱮᱱᱚᱜ ᱠᱟᱹᱱᱟᱹᱧ, ᱢᱟᱲᱟᱝ ᱥᱮᱫ ᱤᱧ ᱥᱮᱱᱚᱜ ᱠᱟᱱᱟ᱾ ᱱᱚᱝᱠᱟᱛᱮ ᱥᱮᱱ ᱦᱩᱭᱩᱜ ᱠᱟᱱᱟ᱾ ᱦᱤᱡᱩᱜ ᱢᱮ, ᱦᱤᱡᱩᱜ ᱢᱮ᱾ ᱱᱚᱝᱠᱟ ᱛᱮᱠᱚ ᱛᱤᱸᱜᱩ ᱵᱟᱲᱟ ᱟᱠᱟᱱᱟ ᱠᱚ ᱱᱚᱣᱟ ᱢᱟᱲᱟᱝ ᱥᱮᱫ᱾ ᱦᱮᱸ? ᱢᱟᱦᱞᱮ ᱠᱟᱱᱟ, ᱢᱟᱱᱮ, ᱥᱩᱨᱮᱥ ᱵᱮᱥᱨᱟ ᱢᱮᱱ ᱠᱮᱫ ᱞᱮᱠᱟᱭ᱾ ᱯᱟᱦᱞᱮ ᱫᱚ ᱢᱟᱦᱞᱮ ᱠᱟᱱᱟ ᱛᱚ᱾ ᱵᱟᱢ ᱢᱮᱛᱟᱭᱟ᱾ ᱯᱟᱦᱞᱮ ᱫᱚ ᱯᱟᱹᱦᱤᱞ ᱠᱷᱚᱱ ᱢᱮᱱ ᱢᱮ, ᱢᱟᱲᱟᱝ ᱠᱷᱚᱱ ᱢᱮᱱ ᱢᱮ, ᱚᱱᱟ ᱢᱮᱱ ᱢᱮ᱾ ᱯᱟᱦᱞᱮ ᱠᱷᱚᱱ ᱢᱮᱱ ᱢᱮ᱾ ᱵᱷᱟᱹᱜᱤ ᱴᱷᱤᱠ ᱵᱤᱱ ᱞᱟᱹᱭ ᱠᱮᱜᱼᱟ, ᱵᱷᱟᱹᱜᱤ ᱴᱷᱤᱠ, ᱵᱷᱟᱹᱜᱤ ᱴᱷᱤᱠ᱾ ᱟᱫᱚ ᱱᱚᱣᱟ ᱢᱟ ᱦᱤᱱᱫᱤ ᱮᱨᱤᱭᱟ ᱠᱟᱱᱟ, ᱦᱤᱱᱫᱤ ᱛᱮᱜᱮ ᱠᱚ ᱠᱟᱛᱷᱟᱜ ᱠᱟᱱᱟ, ᱟᱨ ᱪᱮᱫ ᱵᱤᱱ ᱢᱮᱛᱟᱭᱟ? ᱦᱳᱭ, ᱦᱤᱱᱫᱤ ᱮᱨᱤᱭᱟ ᱠᱷᱟᱱ ᱦᱤᱱᱫᱤ ᱛᱮ ᱛᱷᱚᱲᱟ ᱥᱟ ᱠᱚ ᱨᱚᱲᱮᱫ ᱜᱮᱭᱟ ᱛᱚ᱾ ᱛᱷᱚᱲᱟ ᱥᱟ, ᱛᱷᱚᱲᱟ ᱥᱟ ᱢᱮᱥᱟᱜ ᱠᱟᱱ ᱜᱮᱭᱟ᱾ ᱦᱳᱭ, ᱛᱷᱚᱲᱟ ᱥᱟ ᱫᱚᱠᱚ ᱢᱮᱥᱟ ᱜᱮᱭᱟ ᱠᱚ, ᱱᱚᱛᱮ ᱦᱤᱱᱫᱤ ᱢᱟᱱᱮ ᱦᱤᱱᱫᱤ ᱛᱮᱜᱮ ᱠᱚ ᱨᱚᱲᱟ᱾ ᱵᱟᱝᱜᱟᱞ ᱛᱷᱚᱲᱟ ᱥᱟ ᱢᱮᱥᱟᱜ ᱜᱮᱭᱟ᱾ ᱵᱟᱝᱜᱟᱞ ᱦᱚᱲ ᱚᱱᱛᱮ ᱨᱮ ᱵᱟᱝᱜᱟᱞ ᱛᱮᱜᱮ ᱠᱚ ᱨᱚᱲ ᱜᱮᱭᱟ, ᱛᱷᱚᱲᱟ ᱥᱟ ᱢᱮᱥᱟᱜ ᱠᱟᱱ ᱜᱮᱭᱟ᱾ ᱩᱲᱤᱥᱥᱟ ᱫᱚ ᱵᱟᱠᱚ ᱢᱮᱥᱟᱭᱟ ᱛᱷᱚᱲᱟ᱾ ᱳᱰᱤᱥᱟ ᱫᱚ ᱛᱤᱥ ᱨᱮᱦᱚᱸ ᱵᱟᱠᱚ ᱢᱮᱥᱟᱭᱟ, ᱟᱵᱚ ᱫᱚ ᱡᱷᱚᱛᱚᱣᱟᱜ ᱛᱮᱵᱚ ᱵᱟᱲᱟᱭᱟ᱾ ᱳᱰᱤᱥᱟ ᱦᱚᱲ ᱫᱚ ᱡᱚᱛᱚ ᱛᱮᱜᱮ ᱠᱚ ᱨᱚᱲᱟ᱾ ᱱᱚᱜᱼᱚ ᱱᱚᱝᱠᱟ ᱛᱮᱞᱤᱧ ᱟᱬᱜᱚᱱ ᱠᱟᱱᱟ, ᱧᱮᱞ ᱫᱟᱲᱮᱭᱟᱞᱤᱧ ᱯᱷᱟᱭᱱᱟᱞ ᱱᱤᱛᱚᱜ᱾ ᱱᱚᱝᱠᱟ ᱛᱮᱢ ᱧᱩᱨ ᱟᱠᱟᱱᱟ ᱡᱩᱫᱤ, ᱦᱟᱱᱮ ᱞᱟᱛᱟᱨᱮᱢ ᱧᱩᱨ ᱩᱛᱟᱹᱨᱚᱜᱼᱟ ᱯᱩᱨᱟᱹ᱾ ᱜᱨᱟᱥᱛᱟ ᱞᱤᱧ ᱟᱬᱜᱚᱱ ᱠᱟᱱᱟ ᱱᱚᱝᱠᱟ ᱛᱮ ᱱᱟᱦᱟᱜ᱾ ᱵᱷᱤᱲ ᱜᱮᱭᱟ ᱡᱟᱹᱥᱛᱤ ᱫᱷᱟᱨᱟ, ᱱᱚᱝᱠᱟ ᱛᱮ ᱧᱮᱞ ᱠᱚᱯᱮ, ᱵᱷᱤᱲ ᱜᱮᱭᱟ ᱱᱚᱝᱠᱟ ᱛᱮ᱾ ᱱᱚᱰᱮ ᱫᱚ ᱱᱟᱦᱟᱜ ᱟᱵᱚ ᱟᱹᱫᱤᱵᱟᱹᱥᱤᱭᱟᱜ ᱱᱚᱣᱟ ᱫᱚ ᱟᱹᱫᱤᱵᱟᱹᱥᱤᱭᱟᱜ ᱵᱚᱸᱜᱟ ᱛᱷᱟᱱ ᱠᱟᱱᱟ ᱱᱟᱦᱟᱜ ᱱᱚᱰᱮ ᱫᱚ᱾ ᱱᱚᱰᱮ ᱟᱹᱫᱤᱵᱟᱹᱥᱤᱭᱟᱜ ᱵᱚᱸᱜᱟ ᱛᱷᱟᱱ, ᱚᱱᱟ ᱵᱚᱸᱜᱟ ᱛᱷᱟᱱ ᱢᱟ ᱟᱹᱣᱨᱤ ᱞᱤᱧ ᱥᱮᱴᱮᱨᱚᱜᱼᱟ᱾ ᱟᱨ ᱱᱚᱰᱮ ᱠᱷᱚᱱ ᱜᱮ ᱱᱟᱦᱟᱜ ᱧᱮᱞ ᱦᱟᱛᱟᱲ ᱯᱮ, ᱢᱟᱲᱟᱝ ᱥᱮᱫ ᱱᱟᱦᱟᱜ ᱞᱤᱧ ᱟᱬᱜᱚᱱ ᱠᱟᱱᱟ ᱱᱟᱦᱟᱜ, ᱧᱮᱞ ᱫᱟᱲᱮᱭᱟᱜᱼᱟ ᱯᱮ, ᱫᱮᱠᱷᱟᱣ ᱟᱯᱮᱭᱟᱞᱤᱧ ᱫᱚ ᱢᱟᱲᱟᱝ ᱥᱮᱫ᱾ ᱚᱠᱟ ᱫᱚᱞᱤᱧ ᱞᱟᱦᱟᱜ ᱠᱟᱱᱟ, ᱱᱚᱝᱠᱟ ᱛᱮᱠᱚ ᱵᱚᱸᱜᱟᱭᱮᱫᱟ ᱠᱚ ᱱᱚᱰᱮ᱾ ᱱᱚᱜᱼᱚ ᱱᱚᱝᱠᱟ ᱛᱮᱠᱚ ᱛᱤᱸᱜᱩ ᱵᱟᱲᱟ ᱟᱠᱟᱱᱟ᱾ ᱱᱚᱜᱼᱚᱭ ᱵᱚᱸᱜᱟ ᱛᱷᱟᱱ ᱞᱤᱧ ᱥᱮᱴᱮᱨ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱱᱩᱠᱩ ᱠᱚ, ᱱᱩᱠᱩ ᱠᱚ ᱛᱤᱸᱜᱩ ᱵᱟᱲᱟ ᱟᱠᱟᱱᱟ ᱠᱚ ᱱᱚᱝᱠᱟ ᱛᱮ᱾ ᱱᱚᱜᱼᱚ ᱱᱚᱝᱠᱟ ᱛᱮᱜᱮ ᱱᱩᱠᱩ ᱫᱚᱠᱚ ᱛᱤᱸᱜᱩ ᱵᱟᱲᱟ ᱟᱠᱟᱱ ᱜᱮᱭᱟ᱾ ᱱᱚᱰᱮ ᱧᱮᱞ ᱯᱮ, ᱱᱩᱠᱩ ᱱᱚᱣᱟ ᱠᱚᱨᱮ ᱠᱚ ᱠᱮᱢᱮᱨᱟᱭᱮᱫ ᱠᱚᱣᱟ ᱠᱚ ᱱᱚᱝᱠᱟ ᱛᱮ᱾ ᱱᱚᱰᱮ ᱫᱚᱠᱚ ᱥᱟᱢᱟᱱ ᱠᱚᱠᱚ ᱠᱤᱨᱤᱧᱮᱫᱼᱟ ᱠᱚ ᱱᱚᱝᱠᱟ ᱛᱮ᱾ ᱱᱚᱰᱮ ᱥᱟᱢᱟᱱ ᱠᱚ ᱠᱤᱨᱤᱧᱮᱫᱼᱟ ᱠᱚ ᱱᱚᱝᱠᱟ ᱛᱮᱫᱚ᱾ ᱱᱚᱜᱼᱚᱭ ᱧᱮᱞ ᱫᱟᱲᱮᱭᱟᱠᱚ ᱠᱟᱱᱟ ᱯᱮ, ᱱᱚᱰᱮ ᱫᱚ ᱟᱹᱰᱤ ᱢᱟᱨᱟᱝ ᱛᱮᱜᱮ ᱠᱚ ᱱᱚᱰᱮ ᱠᱚ ᱡᱟᱣᱨᱟ ᱟᱠᱟᱱᱟ ᱠᱚ ᱦᱚᱲ ᱠᱚᱫᱚ, ᱠᱤᱱᱛᱩ ᱠᱚᱢ ᱫᱷᱟᱨᱟ ᱜᱮᱠᱚ ᱧᱮᱞᱚᱜ ᱠᱟᱱᱟ ᱠᱚ ᱱᱚᱝᱠᱟ ᱛᱮ᱾ ᱱᱚᱰᱮ ᱫᱚ ᱱᱟᱦᱟᱜ ᱧᱮᱞ ᱫᱟᱲᱮᱭᱟᱜ ᱠᱟᱱᱟ ᱯᱮ, ᱢᱟᱲᱟᱝ ᱥᱮᱫ ᱤᱧ ᱞᱟᱹᱭᱟᱫ ᱯᱮ ᱠᱟᱹᱱᱟᱹᱧ ᱵᱮᱥ ᱛᱮ, ᱱᱚᱰᱮ ᱯᱮ ᱧᱮᱞᱟ᱾ ᱦᱮᱸ, ᱯᱷᱟᱭᱱᱟᱞᱤ ᱱᱚᱜᱼᱚᱭ ᱞᱤᱧ ᱥᱮᱴᱮᱨ ᱮᱱᱟ ᱵᱚᱸᱜᱟ ᱛᱷᱟᱱ ᱛᱮ ᱱᱟᱦᱟᱜ᱾ ᱱᱚᱰᱮ ᱫᱚ ᱧᱮᱞ ᱫᱟᱲᱮᱭᱟᱜ ᱯᱮ, ᱨᱟᱡᱽᱨᱟᱯᱟ ᱨᱮᱱᱟᱜ ᱵᱚᱸᱜᱟ ᱛᱷᱟᱱ ᱠᱟᱱᱟ ᱱᱟᱦᱟᱜ᱾ ᱱᱚᱰᱮ ᱱᱚᱣᱟ ᱠᱚ ᱵᱚᱸᱜᱟᱭᱮᱫᱼᱟ ᱠᱚ, ᱧᱮᱞ ᱫᱟᱲᱮᱭᱟᱜ ᱯᱮ᱾ ᱱᱚᱰᱮ ᱞᱤᱧ ᱫᱮᱠᱷᱟᱣ ᱟᱯᱮᱭᱟ, ᱧᱮᱞ ᱫᱟᱲᱮᱭᱟᱜ ᱯᱮ ᱵᱷᱟᱹᱜᱤ ᱴᱷᱤᱠ᱾ ᱟᱨ ᱪᱮᱫ ᱞᱮᱠᱟ ᱯᱮ ᱟᱹᱭᱠᱟᱹᱣᱟ ᱯᱮ, ᱧᱮᱞ ᱯᱮ᱾ ᱱᱚᱰᱮ ᱞᱤᱧ ᱫᱮᱠᱷᱟᱣ ᱟᱯᱮ ᱠᱟᱱᱟ, ᱱᱩᱭ ᱫᱚ ᱛᱤᱠᱤᱱ ᱠᱤᱱ ᱱᱚᱰᱮ ᱠᱤᱱ ᱠᱚᱭᱚᱜ ᱠᱟᱫᱟ ᱠᱤᱱ, ᱧᱮᱞ ᱫᱟᱲᱮᱭᱟᱜ ᱠᱤᱱ ᱠᱟᱱᱟ ᱠᱤᱱ ᱦᱚᱸ᱾ ᱱᱚᱰᱮ ᱱᱟᱜ ᱟᱵᱚ ᱛᱩᱯᱩᱱ ᱱᱟᱹᱭ ᱜᱷᱟᱴ᱾ ᱱᱚᱰᱮ ᱛᱩᱯᱩᱱ ᱱᱟᱹᱭ ᱜᱷᱟᱴ, ᱱᱚᱰᱮ ᱫᱚ ᱱᱚᱰᱮ ᱡᱟᱝ ᱵᱟᱦᱟ ᱠᱚᱠᱚ ᱩᱛᱩᱭᱟ ᱛᱚ? ᱡᱟᱝ ᱵᱟᱦᱟ ᱠᱚᱠᱚ ᱩᱛᱩᱭᱟ ᱥᱮ? ᱡᱟᱝ ᱵᱟᱦᱟ ᱠᱚ ᱱᱚᱰᱮ ᱵᱚᱸᱜᱟ ᱦᱩᱭᱩᱜ ᱠᱟᱱᱟ᱾ ᱵᱚᱸᱜᱟ ᱜᱮ ᱦᱩᱭᱩᱜᱼᱟ, ᱦᱮᱸ? ᱟᱨ ᱦᱟᱱᱟ ᱪᱮᱛᱟᱱ ᱨᱮ ᱟᱵᱚᱣᱟᱜ ᱵᱚᱸᱜᱟ ᱦᱩᱭᱩᱜ ᱠᱟᱱᱟ᱾ ᱦᱟᱱᱟ ᱪᱮᱛᱟᱱ ᱥᱮᱫ᱾ ᱰᱷᱚᱸᱜᱟ ᱛᱮ ᱟᱫᱚ ᱵᱟᱠᱚ ᱯᱟᱨᱚᱢ ᱫᱟᱲᱮᱭᱟᱜ ᱠᱟᱱᱟ, ᱦᱟᱱᱟ ᱯᱟᱦᱴᱟ ᱠᱷᱚᱱ ᱰᱷᱚᱸᱜᱟ ᱛᱮᱠᱚ ᱯᱟᱨᱚᱢᱚᱜ ᱠᱟᱱᱟ᱾ ᱚᱸᱰᱮ ᱰᱷᱚᱸᱜᱟ ᱠᱷᱚᱱᱟᱜ ᱵᱟᱹᱧ ᱫᱮᱠᱷᱟᱣ ᱟᱯᱮ ᱠᱟᱱᱟ, ᱚᱱᱟ ᱫᱚ ᱰᱷᱚᱸᱜᱟ ᱛᱮᱠᱚ ᱯᱟᱨᱚᱢᱚᱜ ᱠᱟᱱᱟ᱾ ᱦᱟᱱᱟ ᱯᱟᱦᱴᱟ ᱨᱮᱱ ᱦᱚᱲ ᱱᱚᱣᱟ ᱯᱟᱦᱴᱟ ᱛᱮᱠᱚ ᱯᱟᱨᱚᱢᱚᱜᱼᱟ, ᱱᱚᱰᱮ ᱵᱚᱸᱜᱟ ᱞᱟᱹᱜᱤᱫ ᱛᱮ ᱱᱟᱦᱟᱜ ᱠᱚ ᱦᱤᱡᱩᱜ ᱠᱟᱱᱟ ᱠᱚ᱾ ᱚᱱᱟ ᱜᱮ ᱱᱟᱦᱟᱜ ᱫᱮᱠᱷᱟᱣ ᱟᱯᱮᱭᱟ᱾ ᱪᱮᱛᱟᱱ ᱨᱮ ᱪᱷᱟᱹᱛᱤᱠ ᱟᱨ ᱱᱚᱜᱼᱚ ᱱᱟ ᱪᱮᱛᱟᱱ ᱨᱮᱯᱮ ᱧᱮᱞ ᱫᱟᱲᱮᱭᱟᱜ ᱠᱟᱱᱟ ᱛᱚ, ᱮᱱᱟᱱ ᱞᱤᱧ ᱫᱮᱡ ᱞᱮᱱ ᱛᱟᱦᱮᱸᱫ ᱚᱱᱟ ᱵᱤᱞᱰᱤᱝ ᱠᱚᱫᱚ ᱦᱩᱭᱩᱜ ᱠᱟᱱᱟ, ᱚᱱᱟ ᱫᱚ ᱪᱷᱟᱹᱛᱤᱠᱟᱜ ᱠᱟᱱᱟ, ᱟᱵᱚᱣᱟᱜ ᱫᱚ ᱵᱟᱝ ᱠᱟᱱᱟ ᱚᱱᱟ ᱫᱚ᱾ ᱚᱱᱟ ᱠᱚ ᱪᱷᱟᱹᱛᱤᱠ ᱠᱚᱣᱟᱜ ᱚᱱᱟ ᱵᱚᱸᱜᱟ ᱛᱷᱟᱱ ᱠᱟᱱᱟ᱾ ᱟᱵᱚ ᱧᱮᱞ ᱯᱮ, ᱜᱟᱰᱟ ᱫᱷᱟᱨᱮ ᱠᱟᱱᱟ, ᱵᱩᱨᱩ ᱫᱷᱟᱨᱮ, ᱜᱟᱰᱟ ᱫᱷᱟᱨᱮ, ᱟᱨ ᱱᱚᱣᱟ ᱟᱵᱚ ᱵᱩᱨᱩ ᱫᱷᱟᱨᱮ, ᱟᱵᱚᱣᱟᱜ ᱫᱚ ᱚᱱᱟ ᱠᱚ ᱛᱟᱵᱚ ᱡᱟᱹᱥᱛᱤ ᱫᱚ ᱵᱚᱸᱜᱟ ᱛᱷᱟᱱ ᱠᱚᱫᱚ᱾ ᱠᱤᱱᱛᱩ ᱪᱷᱟᱹᱛᱤᱠᱟᱜ ᱫᱚ ᱟᱠᱚ ᱫᱚ ᱵᱤᱞᱰᱤᱝ ᱪᱮᱛᱟᱱ ᱨᱮ ᱵᱚᱸᱜᱟᱭᱟᱠᱚ, ᱟᱵᱚ ᱫᱚ ᱚᱱᱟ ᱫᱚ ᱵᱟᱝ ᱠᱟᱱ ᱛᱟᱵᱚᱱᱟ᱾ ᱱᱤᱛᱚᱜ ᱱᱟᱦᱟᱜ ᱞᱤᱧ ᱫᱮᱠᱷᱟᱣ ᱟᱯᱮ ᱠᱟᱱᱟ ᱱᱚᱰᱮ ᱚᱠᱟ ᱨᱮᱠᱚ ᱵᱚᱸᱜᱟᱭᱮᱫᱟ᱾ ᱵᱮᱥ ᱪᱮᱦᱨᱟ ᱵᱤᱱ ᱧᱮᱞ ᱵᱤᱱ, ᱢᱟᱲᱟᱝ ᱥᱮᱫ ᱞᱤᱧ ᱞᱟᱦᱟᱭᱮᱫᱼᱟ, ᱧᱮᱞ ᱯᱮ, ᱫᱮᱠᱷᱟᱣ ᱫᱟᱲᱮᱭᱟᱯᱮ ᱠᱟᱱᱟᱞᱤᱧ ᱦᱟᱸᱜ᱾ ᱱᱚᱜᱼᱚ ᱱᱚᱰᱮ ᱫᱚ ᱱᱟᱜ ᱵᱚᱸᱜᱟ ᱛᱷᱟᱱ ᱠᱟᱱᱟ, ᱱᱚᱣᱟ ᱯᱮ ᱧᱮᱞ ᱫᱟᱲᱮᱭᱟᱜ ᱠᱟᱱᱟ᱾ ᱦᱟᱱᱠᱟ ᱛᱮᱫᱚ ᱵᱟᱹᱧ ᱫᱮᱠᱷᱟᱣ ᱫᱟᱲᱮᱭᱟᱯᱮ ᱠᱟᱱᱛᱮ ᱱᱚᱣᱟ ᱪᱮᱛᱟᱱ ᱥᱮᱫ ᱠᱷᱚᱱ ᱤᱧ ᱫᱮᱡ ᱠᱟᱛᱮᱧ ᱫᱮᱠᱷᱟᱣ ᱟᱯᱮ ᱠᱟᱱᱟ᱾ ᱛᱚ ᱧᱮᱞ ᱛᱟᱵᱚᱱ ᱯᱮ, ᱱᱚᱰᱮ ᱫᱚ ᱱᱟᱜ ᱵᱚᱸᱜᱟ ᱛᱷᱟᱱ ᱠᱟᱱᱟ, ᱱᱚᱜᱼᱚᱭ ᱯᱮ ᱧᱮᱞ ᱯᱮ ᱠᱟᱱᱟ᱾ ᱨᱟᱡᱽᱨᱟᱯᱟᱜ ᱵᱚᱸᱜᱟ ᱛᱷᱟᱱ ᱠᱟᱱᱟ ᱱᱚᱣᱟ ᱫᱚ, ᱨᱟᱡᱽᱨᱟᱯᱟᱜ ᱵᱚᱸᱜᱟ ᱛᱷᱟᱱ᱾ ᱧᱮᱞ ᱛᱟᱵᱚᱱ ᱯᱮ, ᱟᱨ ᱦᱟᱱᱛᱮ ᱦᱟᱱᱠᱩ ᱰᱷᱚᱸᱜᱟ ᱛᱮᱠᱚ ᱯᱟᱨᱚᱢᱚᱜ ᱠᱟᱱᱟ, ᱚᱱᱛᱮᱱ ᱦᱚᱲ ᱠᱟᱱᱟ ᱠᱚ, ᱦᱟᱱᱛᱮ ᱨᱮᱱ ᱦᱚᱲ ᱠᱚᱫᱚ ᱱᱚᱛᱮ ᱰᱷᱚᱸᱜᱟ ᱛᱮᱠᱚ ᱯᱟᱨᱚᱢᱮᱫ ᱠᱚ ᱛᱮ ᱱᱚᱛᱮ ᱨᱮᱠᱚ ᱵᱚᱸᱜᱟᱭᱮᱫᱼᱟ ᱠᱚ, ᱧᱮᱞ ᱫᱟᱲᱮᱭᱟᱠᱚ ᱠᱟᱱᱟ ᱯᱮ ᱱᱩᱠᱩ ᱫᱚ᱾ ᱦᱟᱱᱛᱮ ᱠᱷᱚᱱ ᱵᱟᱠᱚ ᱦᱮᱡ ᱫᱟᱲᱮᱭᱟᱜ ᱠᱷᱟᱹᱛᱤᱨ ᱛᱮ ᱱᱚᱛᱮ ᱠᱚᱨᱮ ᱠᱚ ᱦᱮᱡ ᱠᱟᱛᱮ ᱠᱚ ᱵᱚᱸᱜᱟ ᱫᱟᱲᱮᱭᱟᱜ ᱠᱟᱱᱟ ᱠᱚ᱾ ᱵᱚᱸᱜᱟ ᱛᱷᱟᱱ ᱨᱮ ᱠᱚ ᱵᱚᱸᱜᱟᱭᱮᱫᱼᱟ ᱠᱚ᱾ ᱟᱨ ᱢᱟᱲᱟᱝ ᱥᱮᱫ ᱤᱧ ᱞᱟᱦᱟ ᱞᱮᱱ ᱜᱮ, ᱢᱟᱲᱟᱝ ᱥᱮᱫ ᱤᱧ ᱫᱮᱠᱷᱟᱣ ᱟᱯᱮ ᱠᱟᱹᱱᱟᱹᱧ ᱱᱚᱣᱟ᱾ ᱱᱚᱰᱮ ᱧᱮᱞ ᱯᱮ, ᱱᱩᱠᱩ ᱠᱚ ᱵᱚᱸᱜᱟᱭᱮᱫᱼᱟ ᱠᱚ᱾ ᱱᱚᱰᱮ ᱱᱩᱠᱩ ᱠᱚ ᱵᱚᱸᱜᱟᱭᱮᱫᱼᱟ ᱠᱚ, ᱧᱮᱞ ᱠᱚᱯᱮ᱾ ᱟᱹᱞᱤᱧ ᱫᱚ ᱪᱮᱛᱟᱱ ᱥᱮᱫ ᱠᱷᱚᱱ ᱜᱮᱞᱤᱧ ᱫᱮᱠᱷᱟᱣ ᱟᱯᱮ ᱠᱟᱱᱟ, ᱱᱚᱣᱟ ᱫᱚ ᱞᱟᱛᱟᱨ ᱥᱮᱫ ᱠᱷᱚᱱ ᱫᱚ ᱵᱟᱝᱟ᱾ ᱱᱚᱰᱮ ᱦᱟᱸᱜ ᱠᱚ ᱵᱚᱸᱜᱟᱭᱮᱫᱼᱟ ᱠᱚ᱾ ᱟᱹᱞᱤᱧ ᱱᱚᱰᱮ, ᱚᱸᱰᱮ ᱛᱤᱱᱟᱹᱜ ᱠᱚ ᱵᱷᱤᱲᱚᱜ ᱠᱟᱱᱟ ᱠᱚ, ᱚᱸᱰᱮ ᱵᱟᱹᱞᱤᱧ ᱥᱮᱱ ᱫᱟᱲᱮᱭᱟᱜ ᱠᱷᱟᱹᱛᱤᱨ ᱛᱮ ᱱᱚᱰᱮ ᱪᱮᱛᱟᱱ ᱠᱷᱚᱱ ᱜᱮᱞᱤᱧ ᱫᱮᱠᱷᱟᱣ ᱟᱯᱮ ᱠᱟᱱᱟ᱾ ᱧᱮᱞ ᱫᱟᱲᱮᱭᱟᱜ ᱠᱟᱱᱟ ᱯᱮ, ᱱᱚᱣᱟ ᱵᱚᱸᱜᱟ ᱛᱷᱟᱱ ᱠᱟᱱᱟ ᱱᱚᱰᱮ, ᱨᱟᱡᱽ ᱨᱟᱯᱟᱜ ᱨᱮᱱᱟᱜ ᱵᱚᱸᱜᱟ ᱛᱷᱟᱱ᱾ ᱟᱨ ᱱᱚᱰᱮ ᱧᱮᱞ ᱫᱟᱲᱮᱭᱟᱜ ᱠᱟᱱᱟ ᱚᱱᱮ ᱫᱟᱜ ᱠᱚ, ᱦᱟᱱᱮ ᱰᱷᱚᱸᱜᱟ ᱛᱮᱠᱚ ᱦᱤᱡᱩᱜ ᱠᱟᱱᱟ ᱠᱚ, ᱦᱟᱱᱟ ᱯᱟᱥᱴᱟ ᱨᱮᱱ ᱦᱚᱲ ᱦᱟᱹᱱᱠᱩ ᱠᱚ ᱟᱹᱜᱩᱭᱮᱫ ᱠᱚᱣᱟ ᱠᱚ᱾ ᱧᱮᱞ ᱫᱟ, ᱱᱚᱜᱼᱚ ᱱᱚᱰᱮ ᱱᱟᱦᱟᱜ ᱧᱮᱞ ᱠᱚᱵᱤᱱ ᱵᱷᱟᱹᱜᱤ ᱴᱷᱤᱠ, ᱫᱮᱠᱷᱟᱣ ᱟᱯᱮ ᱠᱟᱱᱟ᱾ ᱚᱱᱮ ᱩᱱᱠᱩ ᱠᱚ ᱰᱷᱚᱸᱜᱟ ᱛᱮᱠᱚ ᱯᱟᱨᱚᱢ ᱟᱹᱜᱩᱭᱮᱫ ᱠᱚᱣᱟ ᱠᱚ, ᱩᱱᱠᱩ ᱧᱮᱞ ᱠᱚᱯᱮ᱾ ᱱᱚᱜᱼᱚ ᱱᱚᱝᱠᱟ ᱛᱮᱠᱚ ᱯᱟᱨᱚᱢ ᱟᱹᱜᱩᱭᱮᱫ ᱠᱚᱣᱟ᱾ ᱟᱨ ᱱᱚᱜᱼᱚ ᱱᱟ ᱠᱚᱨᱮ ᱠᱚ ᱦᱚᱲ ᱠᱚ ᱡᱟᱣᱨᱟ ᱟᱠᱟᱱᱟ᱾ ᱱᱚᱰᱮ ᱫᱚ ᱥᱚᱡᱽ ᱠᱚ ᱠᱤᱨᱤᱧᱮᱜᱼᱟ ᱠᱚ, ᱚᱱᱟ ᱵᱚᱸᱜᱟ ᱨᱮᱭᱟᱜ ᱥᱚᱡᱽ ᱠᱚᱠᱚ ᱠᱤᱨᱤᱧᱮᱜᱼᱟ᱾ ᱟᱨ ᱱᱚᱜᱼᱚ ᱱᱚᱝᱠᱟ ᱛᱮᱠᱚ ᱰᱷᱚᱸᱜᱟ ᱛᱮᱠᱚ ᱚᱠᱚᱭ ᱠᱚ ᱦᱤᱡᱩᱜ ᱠᱟᱱᱟ, ᱱᱚᱝᱠᱟ ᱛᱮᱠᱚ ᱯᱟᱨᱚᱢ ᱦᱤᱡᱩᱜ ᱠᱟᱱ ᱛᱟᱠᱚ, ᱱᱚᱰᱮ ᱠᱚ ᱵᱚᱸᱜᱟᱭ ᱞᱟᱹᱜᱤᱫ ᱛᱮᱠᱚ᱾ ᱟᱨ ᱱᱚᱜᱼᱚ ᱱᱚᱣᱟ ᱠᱚᱨᱮ ᱫᱚ ᱱᱚᱜᱼᱚᱭ ᱱᱚᱰᱮ ᱠᱚ ᱟᱠᱚ ᱪᱷᱟᱹᱛᱤᱠᱟᱜ ᱱᱚᱣᱟ ᱯᱷᱳᱴᱳ ᱠᱚᱫᱚ ᱯᱮ ᱧᱮᱞ ᱫᱟᱲᱮᱭᱟᱜ ᱠᱟᱱᱟ᱾ ᱟᱨ ᱥᱟᱱᱛᱟᱲᱟᱜ ᱠᱚ ᱛᱤᱱᱟᱹᱜ ᱜᱟᱱ ᱧᱮᱞ, ᱱᱚᱣᱟ ᱫᱚ ᱪᱷᱟᱹᱛᱤᱠᱟᱜ ᱠᱚᱜᱮ ᱱᱟᱦᱟᱜ, ᱥᱟᱱᱛᱟᱲᱟᱜ ᱠᱚᱫᱚ ᱵᱟᱝ ᱠᱟᱱᱟ᱾ ᱧᱮᱞ ᱯᱮ ᱱᱚᱜᱼᱚᱭ ᱱᱚᱝᱠᱟ ᱠᱚᱱᱴᱮᱱᱴ ᱧᱮᱞ ᱫᱟᱲᱮᱭᱟᱜ ᱠᱟᱱᱟ, ᱰᱮᱞᱤ ᱧᱮᱞ ᱛᱟᱵᱚᱱ ᱯᱮ ᱱᱟᱦᱟᱜ᱾ ᱟᱨᱚ ᱠᱚᱱᱴᱤᱱᱤᱭᱩ ᱱᱟᱦᱟᱜ ᱞᱤᱧ ᱟᱯᱞᱳᱰᱮᱜᱼᱟ ᱱᱟᱦᱟᱜ, ᱧᱮᱞ ᱠᱟᱜ ᱯᱮ᱾ ᱱᱚᱝᱠᱟ ᱛᱮᱞᱮ ᱛᱟᱲᱟᱢ ᱟᱠᱟᱱ, ᱱᱤᱛᱚᱜ ᱧᱮᱞ ᱫᱟᱲᱮᱭᱟᱜ ᱠᱟᱱᱟ ᱯᱮ ᱱᱚᱜᱼᱚᱭ ᱫᱚ᱾ ᱱᱚᱝᱠᱟ ᱛᱮᱠᱚ ᱱᱩᱠᱩ ᱨᱮᱸᱜᱮᱡ ᱪᱟᱵᱟ ᱠᱮᱫ ᱠᱚ ᱛᱚ, ᱤᱭᱟᱹ ᱠᱚᱠᱚ ᱡᱚᱢ ᱩᱛᱟᱹᱨ ᱠᱮᱜᱼᱟ᱾ ᱟᱨ ᱱᱚᱰᱮ ᱫᱟᱜ ᱦᱚᱸ ᱵᱟᱭ ᱧᱟᱢᱚᱜ ᱠᱟᱱᱟ᱾ ᱦᱮᱸ? ᱞᱟᱹᱭ ᱵᱤᱱ, ᱞᱟᱹᱭ ᱵᱤᱱ, ᱪᱮᱫ ᱵᱤᱱ ᱢᱮᱱᱫᱟ? ᱴᱷᱤᱠ ᱜᱮᱭᱟ᱾ ᱟᱪᱪᱷᱟ, ᱟᱪᱪᱷᱟ᱾ ᱚᱠᱟ ᱠᱷᱚᱱ ᱯᱮ ᱦᱮᱡ ᱟᱠᱟᱱᱟ ᱟᱯᱮ ᱫᱚ? ᱵᱟᱹᱞᱤᱭᱟᱹᱵᱟᱫᱽ᱾ ᱵᱟᱹᱞᱤᱭᱟᱹᱵᱟᱫᱽ? ᱦᱚᱸ᱾ ᱚᱠᱟ ᱰᱤᱥᱴ? ᱳᱰᱤᱥᱟ, ᱢᱚᱭᱩᱨᱵᱷᱚᱸᱡᱽ᱾ ᱟᱪᱪᱷᱟ, ᱟᱪᱪᱷᱟ᱾ ᱚ, ᱱᱟᱯᱟᱭ, ᱱᱟᱯᱟᱭ ᱜᱮ᱾ ᱟᱞᱮ ᱳᱰᱤᱥᱟ ᱜᱮ᱾ ᱦᱳᱭ, ᱱᱚᱛᱮ ᱯᱮ ᱧᱮᱞ ᱫᱟᱲᱮᱭᱟᱜ ᱠᱟᱱᱟ, ᱱᱩᱠᱩ ᱱᱚᱛᱮ ᱨᱮ ᱩᱱᱠᱩ ᱰᱷᱚᱸᱜᱟ ᱛᱮᱠᱚ ᱯᱟᱨᱚᱢ ᱦᱤᱡᱩᱜ ᱠᱟᱱᱟ ᱱᱚᱛᱮ᱾ ᱦᱟᱱᱛᱮ ᱠᱷᱚᱱ ᱠᱚ ᱟᱹᱜᱩᱭᱮᱫ ᱠᱚᱣᱟ ᱠᱚ, ᱩᱱᱠᱩ ᱠᱚ ᱦᱟᱱᱛᱮ ᱠᱷᱚᱱ ᱠᱚ ᱟᱹᱜᱩᱭᱮᱫ ᱠᱚᱣᱟ ᱠᱚ ᱱᱚᱰᱮ᱾ ᱟᱹᱰᱤ ᱪᱚᱨᱚᱠ ᱠᱚ ᱧᱮᱞᱚᱜ ᱠᱟᱱᱟ ᱠᱚ᱾ ᱟᱞᱮᱭᱟᱜ ᱵᱷᱟᱜᱽᱭᱚ ᱨᱮᱜᱮ ᱵᱟᱹᱪᱩᱜ ᱟᱹᱱᱤᱡ᱾ ᱱᱚᱰᱮ ᱱᱚᱜᱼᱚᱭ ᱧᱮᱞᱮᱫᱼᱟ ᱯᱮ, ᱱᱚᱜᱼᱚᱭ ᱥᱟᱨᱱᱟ ᱫᱷᱚᱨᱚᱢ, ᱡᱚᱭ ᱥᱟᱨᱱᱟ ᱫᱷᱚᱨᱚᱢ᱾ ᱟᱨ ᱵᱤᱫᱩ ᱪᱟᱸᱫᱟᱱ ᱫᱩᱞᱟᱹᱲ ᱠᱟᱹᱦᱱᱤ ᱚᱸᱰᱮ ᱵᱤᱱ ᱧᱮᱞ ᱫᱟᱲᱮᱭᱟᱜ ᱠᱟᱱ ᱛᱟᱹᱠᱤᱱᱟ, ᱟᱹᱠᱤᱱᱟᱜ ᱫᱩᱞᱟᱹᱲ ᱪᱮᱫ ᱞᱮᱠᱟ ᱦᱩᱭ ᱞᱮᱱᱟ, ᱵᱤᱫᱩ ᱪᱟᱸᱫᱟᱱ ᱨᱮᱱᱟᱜ ᱫᱩᱞᱟᱹᱲ ᱠᱟᱹᱦᱱᱤ ᱛᱟᱹᱠᱤᱱ ᱧᱮᱞ ᱫᱟᱲᱮᱭᱟᱜ ᱠᱟᱱᱟ ᱯᱮ, ᱯᱷᱳᱴᱳ ᱠᱚ ᱤᱭᱟᱹ ᱠᱟᱫᱟ ᱠᱚ᱾ ᱦᱳᱭ, ᱢᱟᱲᱟᱝ ᱥᱮᱫ ᱞᱤᱧ ᱞᱟᱦᱟ ᱤᱫᱤᱭᱮᱫᱼᱟ᱾ ᱱᱚᱰᱮ ᱛᱤᱱᱟᱹᱜ ᱵᱷᱤᱲᱚᱜ ᱠᱟᱱᱟ ᱠᱚ, ᱧᱮᱞ ᱫᱟᱲᱮᱭᱟᱜ ᱠᱟᱱᱟ ᱯᱮ᱾ ᱠᱷᱟᱹᱞᱤ ᱠᱚᱱᱴᱤᱱᱤᱭᱩ ᱧᱮᱞ ᱛᱟᱵᱚᱱ ᱯᱮ, ᱟᱹᱞᱤᱧ ᱨᱚᱲ ᱨᱚᱲ ᱛᱮ ᱫᱟᱜ ᱠᱚ ᱛᱟᱝ ᱪᱟᱵᱟ ᱠᱮᱫᱤᱧᱟ᱾ ᱦᱚᱸ᱾ ᱢᱚᱱᱫᱤᱨ ᱠᱚ ᱢᱮᱱᱟᱜᱼᱟ᱾ ᱦᱟᱱᱛᱮ ᱨᱮ ᱢᱚᱱᱫᱤᱨ ᱫᱚ ᱵᱟᱝ, ᱚᱱᱛᱮᱱ ᱦᱚᱲ ᱠᱚ ᱱᱚᱛᱮ ᱠᱚ ᱯᱟᱨᱚᱢᱚᱜ ᱠᱟᱱᱟ ᱠᱚ᱾ ᱱᱩᱠᱩ ᱫᱚ ᱫᱟᱬᱟᱱ ᱠᱚ ᱪᱟᱞᱟᱜ ᱠᱟᱱᱟ ᱠᱚ᱾ ᱦᱳᱭ, ᱱᱩᱠᱩ ᱫᱚ ᱠᱟᱹᱴᱤᱡ ᱠᱚ ᱞᱟᱦᱟ ᱧᱚᱜᱚᱜ ᱠᱟᱱᱟ ᱥᱮ, ᱰᱷᱚᱸᱜᱟ ᱨᱮ ᱵᱟᱠᱚ ᱫᱮᱡ ᱵᱟᱲᱟ ᱠᱟᱱᱟ ᱠᱚ, ᱩᱱᱠᱩ ᱚᱱᱟ ᱰᱷᱚᱸᱜᱟ ᱨᱮᱠᱚ ᱫᱮᱡᱚᱜ ᱠᱟᱱᱟ, ᱚᱱᱟᱛᱮ ᱱᱚᱰᱮ ᱰᱷᱚᱸᱜᱟ ᱨᱮᱠᱚ ᱫᱮᱡᱚᱜ ᱠᱟᱱᱟ ᱠᱚ, ᱧᱮᱞ ᱠᱚᱯᱮ᱾ ᱪᱚᱞᱚ ᱱᱟᱦᱟᱜ ᱟᱨ ᱫᱩᱥᱨᱟᱹ ᱵᱚ ᱩᱴᱷᱟᱹᱣ ᱦᱤᱡᱩᱜᱼᱟ, ᱫᱟᱜ ᱠᱚᱵᱚ ᱧᱩ ᱟᱹᱜᱩ ᱞᱮᱠᱷᱟᱡ ᱵᱚ ᱦᱤᱡᱩᱜᱼᱟ᱾ ᱱᱚᱰᱮ ᱠᱷᱟᱹᱞᱤ ᱰᱷᱚᱸᱜᱟ ᱛᱤᱱᱟᱹᱜ ᱴᱟᱠᱟ ᱠᱚ ᱤᱫᱤᱭᱮᱫᱼᱟ ᱠᱚ ᱱᱚᱰᱮ? ᱛᱤᱱᱟᱹᱜ ᱞᱮᱠᱟ? ᱛᱤᱱᱟᱹᱜ ᱞᱮᱠᱟ? ᱠᱩᱞᱤ ᱟᱹᱜᱩ ᱠᱚᱢ᱾ ᱢᱤᱫ ᱦᱚᱲ ᱛᱤᱱᱟᱹᱜ ᱞᱮᱠᱟ ᱠᱟᱛᱮ? ᱟᱢ 10-15 ᱡᱚᱱᱮᱢ ᱫᱩᱲᱩᱵ ᱨᱮᱦᱚᱸ ᱤᱱᱟᱹᱜ ᱴᱟᱠᱟ ᱜᱮ ᱤᱫᱤᱭᱟᱭ᱾ ᱚᱱᱟ ᱫᱚ ᱚᱱᱠᱟ ᱯᱷᱤᱠᱥ ᱨᱮ ᱴᱟᱠᱟ ᱠᱚ ᱦᱟᱛᱟᱣᱟ᱾ ᱵᱟᱹᱧ ᱵᱟᱲᱟᱭᱟ᱾ ᱫᱟᱬᱟ ᱜᱮᱠᱚ ᱫᱟᱬᱟ ᱵᱟᱲᱟᱭᱟ ᱰᱷᱚᱸᱜᱟ ᱛᱮ᱾ ᱦᱳᱭ᱾ ᱪᱚᱞᱚ᱾ ᱱᱚᱰᱮ ᱟᱹᱰᱤ ᱪᱚᱨᱚᱠ ᱠᱚ ᱨᱟᱱᱤᱝ ᱵᱟᱲᱟᱜᱼᱟ, ᱯᱩᱭᱥᱟᱹ ᱛᱟᱠᱚ, ᱯᱩᱭᱥᱟᱹ ᱧᱟᱢᱮᱫᱼᱟ ᱠᱚ ᱟᱫᱚ᱾ ᱪᱮᱫ ᱮᱢ ᱢᱮᱱᱟ? ᱪᱮᱫ ᱞᱮᱠᱟᱢ ᱞᱟᱹᱭ ᱠᱮᱜᱼᱟ ᱞᱟᱹᱭ? ᱱᱚᱰᱮ ᱛᱤᱱᱟᱹᱜ ᱞᱮᱠᱟ ᱠᱚ ᱤᱫᱤᱭᱟ, ᱚᱱᱟ ᱜᱮᱛᱚ ᱵᱟᱹᱧ ᱵᱟᱲᱟᱭ ᱫᱟᱲᱮᱭᱟᱜ ᱠᱟᱱᱟ᱾ 30 ᱴᱟᱠᱟ ᱢᱤᱫ ᱦᱚᱲᱟᱜ᱾ ᱢᱤᱫ ᱦᱚᱲᱟᱜ 30? ᱟᱪᱪᱷᱟ᱾ ᱴᱟᱭᱤᱢ ᱫᱚ ᱵᱟᱝ, ᱛᱤᱱᱟᱹᱜ ᱥᱟᱺᱜᱤᱧ ᱠᱚ ᱤᱫᱤᱭᱟ ᱟᱨ ᱚᱠᱚᱭ ᱵᱟᱲᱟᱭᱟ? ᱵᱮᱜᱽ ᱵᱟᱭ ᱧᱟᱢ ᱮᱫᱟ, ᱩᱱᱤ ᱯᱷᱳᱱ ᱞᱮᱫᱮ ᱩᱱᱤ ᱜᱮᱛᱚ, ᱵᱮᱜᱽ ᱵᱟᱭ ᱧᱟᱢ ᱮᱫᱟ᱾ ᱦᱟᱱᱟ ᱠᱚᱪᱟ ᱦᱟᱹᱵᱤᱡ᱾ ᱦᱟᱱᱟ ᱠᱚᱪᱟ ᱫᱷᱟᱹᱨᱤᱡ ᱠᱚ ᱤᱫᱤᱭᱮᱫ ᱠᱚᱣᱟ ᱠᱚ 30 ᱴᱟᱠᱟ ᱛᱮ, ᱱᱩᱠᱩ ᱱᱚᱰᱮ ᱠᱚ, ᱩᱱᱠᱩ ᱠᱚ ᱦᱮᱡ ᱮᱱᱟ ᱠᱚ, ᱦᱟᱱᱠᱟ ᱛᱮᱠᱚ ᱟᱹᱪᱩᱨ ᱟᱹᱜᱩ ᱠᱮᱫ ᱠᱚᱣᱟ ᱠᱚ ᱱᱚᱝᱠᱟ ᱛᱮ, ᱱᱩᱠᱩ 30 ᱴᱟᱠᱟ ᱦᱩᱭᱮᱱ ᱛᱟᱠᱚᱣᱟ, ᱟᱠᱚᱣᱟᱜ ᱪᱟᱵᱟ᱾ ᱛᱮᱦᱮᱧᱟᱜ ᱱᱚᱰᱮ ᱡᱚᱢ ᱞᱮᱠᱷᱟᱱ 30 ᱴᱟᱠᱟ ᱨᱮᱱᱟᱜ ᱟᱨᱦᱚᱸ ᱱᱟᱯᱟᱭ ᱠᱚᱜᱼᱟ, ᱚᱸᱰᱮ ᱧᱮᱞ ᱞᱟᱹᱜᱤᱫ ᱜᱮ 30 ᱴᱟᱠᱟ ᱫᱚ ᱞᱟᱜᱟᱜᱼᱟ᱾ ᱱᱚᱝᱠᱟ ᱢᱟ ᱱᱚᱝᱠᱟ ᱛᱮᱦᱚᱸ ᱧᱮᱞᱟᱢ ᱫᱟᱲᱮᱭᱟᱜ ᱠᱟᱱ ᱜᱮᱭᱟ, ᱠᱤᱱᱛᱩ ᱱᱚᱣᱟ ᱫᱮᱡ ᱠᱟᱛᱮ ᱢᱚᱡᱟ ᱟᱨᱦᱚᱸ ᱟᱞᱜᱟ ᱯᱨᱚᱠᱟᱨ ᱱᱚᱣᱟ ᱢᱚᱡᱟ ᱫᱚ᱾ ᱪᱚᱞᱚ ᱵᱚ, ᱪᱚᱞᱚ ᱢᱟᱲᱟᱝ ᱥᱮᱫ ᱵᱚ ᱞᱟᱦᱟ ᱪᱟᱞᱟᱜ ᱵᱚ, ᱪᱚᱞᱚ᱾ ᱚᱠᱟᱭᱱᱟ? ᱟᱨ ᱫᱚ? ᱨᱟᱠᱟᱵ ᱱᱟ, ᱪᱚᱞᱚ, ᱪᱚᱞᱚ ᱵᱚ᱾ ᱱᱤᱛᱚᱜ ᱫᱚᱞᱮ ᱯᱟᱦᱟᱸᱪ ᱞᱮ ᱨᱟᱠᱟᱵ ᱠᱟᱱᱟ, ᱞᱟᱸᱜᱟ ᱪᱟᱵᱟᱭᱮᱱᱟᱞᱮ ᱟᱨ ᱫᱟᱜ ᱠᱚ ᱛᱟᱝ ᱠᱮᱫ ᱞᱮᱭᱟ, ᱢᱚᱴᱚᱡ ᱢᱚᱴᱚᱡ ᱫᱟᱜ ᱠᱚ ᱛᱟᱝ ᱮᱫ ᱞᱮᱭᱟ᱾ ᱪᱚᱞᱚ ᱵᱚ᱾ ᱱᱚᱣᱟ ᱯᱷᱳᱴᱳ ᱠᱚ ᱩᱴᱷᱟᱹᱣᱮᱫ ᱠᱚᱣᱟ ᱠᱚ ᱱᱚᱰᱮ, ᱢᱤᱫᱴᱟᱝ ᱯᱷᱳᱴᱳ ᱜᱮ 50 ᱴᱟᱠᱟ, 100 ᱴᱟᱠᱟ ᱠᱚ ᱤᱫᱤᱭᱮᱫᱼᱟ ᱠᱚ᱾ ᱱᱚᱰᱮ ᱧᱮᱞ ᱫᱟᱲᱮᱭᱟᱜ ᱠᱟᱱᱟ, ᱱᱚᱜᱼᱚᱭ ᱟᱠᱚᱣᱟᱜ ᱠᱟᱹᱞᱤ ᱢᱚᱱᱫᱤᱨ ᱨᱮᱱᱟᱜ ᱤᱭᱟᱹ ᱛᱟᱠᱚ ᱯᱷᱳᱴᱳ ᱯᱮ ᱧᱮᱞ ᱫᱟᱲᱮᱭᱟᱜ ᱠᱟᱱᱟ᱾ ᱱᱚᱰᱮ ᱞᱮ ᱮᱱᱟᱝ ᱞᱮ ᱫᱮᱠᱷᱟᱣ ᱠᱟᱱ ᱛᱟᱦᱮᱱᱟ ᱚᱱᱟ ᱯᱷᱳᱴᱳ ᱠᱚ ᱛᱟᱠᱚ᱾ ᱞᱟᱸᱜᱟ ᱪᱟᱵᱟᱭᱮᱱᱟᱹᱧ, ᱪᱚᱞᱚ ᱵᱚ᱾ ᱦᱚᱨ ᱵᱟᱹᱪᱩᱜᱼᱟ᱾ ᱟᱫᱚ ᱱᱩᱠᱩ ᱯᱷᱳᱴᱳᱜ ᱠᱟᱱ ᱫᱚ ᱞᱮᱸᱜᱟ ᱥᱮᱫ ᱛᱮᱠᱚ ᱪᱟᱞᱟᱜ ᱠᱟᱱ ᱜᱮᱭᱟ᱾ ᱱᱚᱛᱮ ᱫᱚᱠᱚ ᱥᱮᱱᱚᱜ ᱠᱟᱱᱟ ᱪᱚ ᱵᱟᱝᱜᱮ? ᱱᱚᱛᱮ ᱫᱚ ᱱᱚᱜᱼᱚ ᱱᱚᱝᱠᱟ ᱛᱮᱠᱚ ᱯᱷᱳᱴᱳ ᱵᱟᱲᱟᱜ ᱠᱟᱱᱟ ᱠᱚ, ᱩᱱᱠᱩ ᱧᱮᱞ ᱠᱚᱯᱮ᱾ ᱟᱞᱮ ᱫᱚᱞᱮ ᱞᱟᱸᱜᱟ ᱪᱟᱵᱟ ᱟᱠᱟᱱᱟ, ᱱᱤᱛᱚᱜ ᱫᱚ ᱞᱚᱜᱚᱱ ᱫᱷᱟᱨᱟ ᱞᱮ ᱪᱟᱞᱟᱜ ᱟᱞᱮ᱾ ᱱᱚᱰᱮ ᱯᱷᱟᱭᱱᱟᱞᱤ ᱯᱮ ᱧᱮᱞ ᱫᱟᱲᱮᱭᱟᱜ ᱠᱟᱱᱟ, ᱱᱚᱜᱼᱚᱭ ᱫᱚ ᱱᱚᱰᱮ ᱛᱤᱨᱞᱟᱹ ᱢᱟᱨᱟᱝ ᱵᱩᱨᱩ ᱱᱚᱜᱼᱚᱭ ᱯᱮ ᱧᱮᱞ ᱫᱟᱲᱮᱭᱟᱜᱼᱟ, ᱱᱚᱣᱟ ᱡᱟᱦᱮᱨ ᱠᱟᱱᱟ᱾ ᱱᱚᱰᱮ ᱯᱮ ᱧᱮᱞ ᱫᱟᱲᱮᱭᱟᱜᱼᱟ, ᱱᱚᱰᱮ ᱠᱚ ᱦᱚᱲ ᱠᱚ ᱱᱚᱰᱮ ᱠᱚ ᱵᱚᱸᱜᱟᱭᱮᱫᱟ ᱠᱚ, ᱧᱮᱞ ᱫᱟᱲᱮᱭᱟᱜ ᱯᱮ ᱦᱤᱨᱞᱟᱹ ᱢᱟᱨᱟᱝ ᱵᱩᱨᱩ ᱨᱮ ᱱᱟᱜ᱾ ᱱᱚᱰᱮ ᱱᱟᱜ ᱚᱱᱟ ᱫᱚ ᱦᱩᱭᱩᱜ ᱠᱟᱱᱟ, ᱱᱚᱜᱼᱚᱭ ᱧᱮᱞ ᱫᱟᱲᱮᱭᱟᱜ ᱠᱟᱱᱟ ᱨᱟᱡᱽᱨᱟᱯᱯᱟ ᱨᱮ ᱦᱤᱨᱞᱟᱹ ᱢᱟᱨᱟᱝ ᱵᱩᱨᱩ᱾ ᱟᱨ ᱦᱟᱱᱟ ᱢᱟᱲᱟᱝ ᱥᱮᱫ ᱫᱚᱠᱚ ᱮᱱᱮᱡ ᱮᱫᱟ ᱠᱚ, ᱡᱟᱹᱥᱛᱤ ᱫᱷᱟᱨᱟ ᱜᱮ ᱧᱮᱞ ᱫᱟ᱾ ᱩᱱᱠᱩ ᱠᱚ ᱨᱟᱠᱟᱵ ᱠᱟᱱᱟ ᱠᱚ, ᱧᱮᱞ ᱠᱚᱵᱤᱱ᱾ ᱩᱱᱠᱩ ᱠᱚ ᱞᱟᱭᱤᱱ ᱠᱟᱱᱟ ᱠᱚ ᱩᱱᱠᱩ᱾ ᱟᱨ ᱦᱟᱸᱰᱮ ᱮᱱᱮᱡ ᱦᱩᱭᱩᱜ ᱠᱟᱱᱟ ᱛᱚ, ᱚᱸᱰᱮ ᱦᱟᱸᱜ ᱞᱤᱧ ᱫᱮᱠᱷᱟᱣ ᱫᱷᱟᱨᱟ ᱟᱯᱮᱭᱟ ᱠᱚ, ᱱᱩᱠᱩ ᱚᱱᱠᱟ ᱛᱮᱠᱚ ᱞᱟᱭᱤᱱ ᱠᱟᱱᱟ ᱠᱚ᱾ ᱧᱮᱞ ᱠᱚᱯᱮ, ᱵᱚᱸᱜᱟᱭ ᱞᱟᱹᱜᱤᱫ ᱱᱟᱜ ᱠᱚ ᱡᱟᱹᱥᱛᱤ ᱫᱷᱟᱨᱟ ᱜᱮ᱾ ᱚᱱᱠᱟ ᱡᱚᱛᱚ ᱜᱮᱠᱚ᱾ ᱱᱮᱥ ᱡᱩᱫᱤ ᱡᱟᱦᱟᱱᱟᱜ ᱰᱟᱣᱩᱱ ᱠᱮᱫᱟ ᱛᱚ ᱟᱭᱢᱟ ᱦᱚᱲᱮ ᱜᱚᱡ᱾ ᱟᱭᱢᱟ ᱦᱚᱲᱮ ᱜᱚᱡ ᱮᱱᱟ᱾ ᱮᱠᱮ ᱠᱚᱨᱳᱱᱟ᱾ ᱠᱚᱨᱳᱱᱟ, ᱦᱮᱸ᱾ ᱩᱱᱠᱩ ᱠᱚ ᱞᱟᱭᱤᱱ ᱠᱟᱱᱟ ᱠᱚ ᱡᱟᱹᱥᱛᱤ ᱫᱷᱟᱨᱟ᱾ ᱟᱹᱞᱤᱧ ᱱᱤᱛᱚᱜ ᱧᱮᱞ ᱞᱤᱧ ᱯᱮ, ᱱᱤᱛᱚᱜ ᱱᱚᱰᱮ ᱡᱚᱢ ᱠᱚ ᱪᱟᱹᱞᱩ ᱟᱠᱟᱫ ᱠᱚ, ᱤᱱᱟᱹ ᱯᱚᱨᱮ ᱱᱟᱦᱟᱜ ᱛᱮᱦᱮᱧ ᱫᱚ ᱞᱟᱦᱟ ᱦᱩᱭᱩᱜᱼᱟ ᱱᱟᱦᱟᱜ ᱢᱟᱲᱟᱝ ᱥᱮᱫ ᱜᱮ᱾ ᱱᱤᱛᱚᱜ ᱚᱲᱟᱜ ᱱᱟᱦᱟᱜ ᱞᱮ ᱪᱟᱞᱟᱜᱼᱟ, ᱤᱱᱟᱹ ᱯᱚᱨᱮ ᱫᱚ ᱱᱚᱰᱮ ᱡᱚᱢ ᱦᱩᱭ ᱞᱮᱠᱷᱟᱱ ᱱᱟᱦᱟᱜ ᱠᱚ, ᱩᱱᱠᱩ ᱠᱚ ᱡᱚᱢᱮᱫᱼᱟ ᱠᱚ, ᱪᱟᱹᱞᱩ ᱟᱠᱟᱫ ᱠᱚ ᱱᱟᱦᱟᱜ᱾ ᱱᱚᱰᱮ ᱧᱮᱞ ᱫᱮᱠᱷᱟᱣ ᱟᱯᱮ ᱠᱟᱹᱱᱟᱹᱧ ᱡᱚᱢ ᱛᱤᱱᱟᱹᱜ ᱠᱚ ᱡᱚᱢᱮᱫ ᱛᱟᱞᱮᱭᱟ ᱠᱚ ᱟᱨ ᱚᱠᱚᱭ ᱪᱮᱫ ᱠᱚ ᱱᱚᱰᱮ ᱠᱚ ᱪᱤᱠᱟᱹ ᱵᱟᱲᱟᱭᱟ, ᱩᱱᱠᱩ ᱛᱤᱸᱜᱩ ᱵᱟᱲᱟ ᱟᱠᱟᱱ ᱛᱟᱞᱮᱭᱟ ᱠᱚ ᱟᱫᱚᱢ ᱠᱚᱫᱚ᱾ ᱱᱚᱰᱮ ᱫᱚ ᱦᱟᱺᱰᱤ ᱵᱚᱰᱚᱡ ᱦᱩᱭᱩᱜ ᱠᱟᱱᱟ, ᱱᱚᱜᱼᱚᱭ ᱧᱮᱞ ᱯᱮ, ᱦᱟᱺᱰᱤ ᱞᱮ ᱟᱹᱜᱩ ᱟᱠᱟᱫ ᱱᱟᱦᱟᱜ ᱱᱚᱰᱮ᱾ ᱱᱚᱣᱟ ᱫᱚ ᱡᱷᱟᱨ ᱦᱟᱺᱰᱤ, ᱱᱚᱛᱮᱱᱟᱜ ᱡᱷᱟᱨ ᱦᱟᱺᱰᱤ ᱫᱚ ᱮᱴᱟᱜ ᱫᱷᱟᱨᱟ ᱜᱮᱭᱟ, ᱱᱚᱛᱮ ᱫᱚ ᱟᱨᱟᱜ ᱫᱚ ᱵᱟᱝᱟ, ᱱᱚᱛᱮ ᱫᱚ ᱢᱟᱱᱮ ᱯᱩᱸᱰ ᱜᱮᱭᱟ ᱱᱚᱛᱮ ᱫᱚ ᱡᱷᱟᱨ ᱦᱟᱺᱰᱤ ᱫᱚ᱾ ᱱᱚᱛᱮ ᱫᱚ ᱱᱚᱝᱠᱟᱱ ᱯᱩᱸᱰᱟᱜ ᱜᱮ ᱧᱟᱢᱚᱜᱼᱟ ᱵᱚᱨᱛᱚᱢᱟᱱ, ᱧᱮᱞ ᱫᱟᱲᱮᱭᱟᱜ ᱠᱟᱱᱟ ᱯᱮ ᱱᱚᱛᱮ ᱫᱚ᱾ ᱟᱫᱚ ᱡᱷᱟᱨ ᱦᱟᱺᱰᱤ ᱫᱚ ᱯᱩᱸᱰᱟᱜ ᱠᱷᱟᱱ ᱫᱚ ᱪᱮᱫ ᱨᱮ ᱟᱨᱟᱜ ᱜᱮᱭᱟ? ᱯᱩᱸᱰᱟᱜ ᱜᱮ ᱯᱩᱸᱰᱟᱜ ᱫᱚ, ᱟᱫᱚ ᱱᱚᱛᱮ ᱫᱚ ᱨᱤᱭᱟᱹ᱾ ᱱᱚᱣᱟ ᱫᱚ ᱟᱨᱟᱜᱟᱜ ᱫᱚ ᱨᱚᱝᱜᱤᱱ ᱠᱚ ᱢᱮᱥᱟᱣᱟᱜ ᱠᱟᱱᱟ, ᱱᱚᱣᱟ ᱫᱚ ᱥᱟᱫᱟ ᱜᱮᱭᱟ᱾ ᱱᱚᱣᱟ ᱫᱚ ᱥᱟᱵᱟᱜ ᱜᱮᱭᱟ᱾ ᱱᱚᱛᱮ ᱱᱩᱠᱩ ᱱᱚᱜᱼᱚ ᱱᱚᱰᱮ ᱱᱚᱣᱟ ᱱᱟᱦᱟᱜ ᱡᱤᱞ ᱛᱟᱞᱮ, ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱜᱼᱚᱭ ᱡᱤᱞ᱾ ᱛᱮᱦᱮᱧ ᱫᱚ ᱡᱤᱞ ᱟᱠᱟᱫ ᱞᱮ ᱱᱚᱰᱮ, ᱨᱟᱡᱽ ᱞᱮ ᱨᱟᱯᱟᱜ ᱦᱩᱭ ᱠᱮᱫᱮ ᱛᱮᱞᱮ ᱛᱤᱠᱤ ᱠᱮᱫᱮᱭᱟ ᱞᱮ ᱟᱨ ᱞᱮ ᱡᱚᱢ ᱛᱚᱨᱟᱭᱮ ᱠᱟᱱᱟ ᱞᱮ᱾ ᱚᱸᱰᱮ ᱵᱷᱟᱸᱰᱟᱱ ᱞᱮᱴᱚ ᱠᱚ ᱡᱟᱦᱟᱸ ᱛᱟᱦᱮᱸ ᱞᱮᱱᱟ, ᱟᱫᱚ ᱚᱱᱟ ᱠᱚᱞᱮ ᱡᱚᱢ ᱛᱚᱨᱟ ᱦᱚᱴᱚ ᱠᱟᱜ ᱠᱟᱱ ᱛᱟᱦᱮᱸ, ᱥᱤᱨᱟᱹᱣ ᱞᱮᱱᱠᱷᱟᱱ ᱟᱫᱚᱞᱮ ᱨᱤᱸᱜᱟᱹᱜᱼᱟ ᱚᱲᱟᱜ ᱥᱮᱫ ᱠᱚᱞᱮ᱾ ᱦᱳᱭ, ᱱᱚᱣᱟ ᱫᱚ ᱞᱟᱡ ᱠᱟᱴᱟ ᱞᱮᱴᱚ᱾ ᱟᱨ ᱦᱟᱸᱰᱮ ᱱᱟᱦᱟᱜ ᱩᱱᱠᱤᱱ ᱫᱟᱠᱟ ᱠᱚ ᱱᱚᱰᱮ, ᱟᱨ ᱱᱚᱰᱮ ᱫᱚ ᱢᱚᱴᱚᱱ, ᱱᱚᱰᱮ ᱫᱚ ᱱᱚᱜᱼᱚᱭ ᱫᱟᱠᱟ ᱠᱚ᱾ ᱟᱨ ᱱᱚᱰᱮ ᱱᱩᱠᱩ ᱠᱚᱠᱚ ᱡᱚᱢᱮᱫᱼᱟ ᱠᱚ᱾ ᱛᱮᱦᱮᱧ ᱫᱚ ᱡᱚᱢ ᱞᱮᱠᱷᱟᱱ ᱱᱟᱦᱟᱜ ᱱᱚᱰᱮ ᱠᱷᱚᱱ ᱱᱟᱦᱟᱜ ᱛᱮᱦᱮᱧ ᱫᱚ ᱵᱤᱫᱟᱹᱭ ᱞᱮ ᱦᱟᱛᱟᱣᱟ ᱱᱟᱦᱟᱜ ᱞᱮ, ᱚᱱᱠᱟ ᱞᱮ ᱢᱚᱱᱮ ᱠᱟᱜᱼᱟ ᱱᱟᱦᱟᱜ᱾ ᱱᱚᱰᱮ ᱱᱩᱠᱩ ᱠᱚᱠᱚ ᱡᱚᱢᱮᱫᱼᱟ ᱠᱚ, ᱡᱚᱢ ᱪᱟᱹᱞᱩ ᱠᱟᱱᱟ ᱱᱤᱛᱚᱜ᱾ ᱱᱩᱠᱩ ᱱᱚᱝᱠᱟ ᱛᱮᱠᱚ ᱡᱚᱢᱮᱫᱼᱟ ᱠᱚ, ᱱᱩᱠᱩ ᱦᱟᱱᱛᱮ ᱠᱚ ᱡᱚᱢᱮᱫᱼᱟ᱾ ᱢᱟᱨᱟᱝ ᱢᱟᱨᱟᱝ ᱠᱩᱲᱤ ᱱᱩᱠᱩ ᱧᱮᱞ ᱠᱚᱯᱮ᱾ ᱟᱨ ᱱᱚᱰᱮ ᱠᱷᱚᱱ ᱛᱮᱦᱮᱧ ᱵᱚ ᱵᱤᱫᱟᱹᱭ ᱵᱚ ᱦᱟᱛᱟᱣᱟ ᱥᱮ ᱟᱨᱚ ᱱᱚᱰᱮ ᱮᱱᱮᱡ ᱛᱚᱨᱟᱭᱟᱵᱚ ᱟᱨᱚ? ᱦᱟᱸᱰᱮ ᱠᱚ, ᱦᱮᱸ? ᱮᱱᱮᱡ ᱛᱚᱨᱟᱭᱟᱵᱚ? ᱦᱳᱭ, ᱡᱤᱞ ᱥᱟᱞᱟᱜ, ᱦᱳᱭ, ᱡᱤᱞ ᱥᱟᱞᱟᱜ ᱫᱟᱠᱟ ᱡᱚᱢ ᱫᱚ ᱯᱟᱲᱟᱜ ᱜᱮᱭᱟ᱾ ᱮᱱᱮᱡ ᱛᱚᱨᱟᱭᱟᱵᱚ ᱛᱟᱦᱚᱞᱮ᱾ ᱡᱚᱡᱚ ᱟᱨ ᱦᱟᱹᱠᱩ ᱵᱚ ᱩᱛᱩᱭᱟ, ᱵᱟᱥ᱾ ᱟᱨ ᱱᱚᱰᱮ ᱢᱟ ᱦᱟᱺᱰᱤ ᱜᱮ ᱱᱟᱦᱟᱜ ᱵᱟᱝ ᱧᱟᱢᱚᱜ ᱠᱟᱱᱟ᱾ ᱦᱟᱺᱰᱤ ᱧᱟᱢ ᱞᱮᱱᱠᱷᱟᱱ ᱢᱟ ᱟᱹᱰᱤ ᱵᱷᱟᱹᱜᱤ, ᱟᱨᱦᱚᱸ ᱢᱚᱡᱽ ᱠᱚᱜᱼᱟ ᱦᱩᱱᱟᱹᱝ᱾ ᱱᱚᱣᱟ ᱮᱨᱤᱭᱟ ᱨᱮᱜᱮ ᱦᱟᱺᱰᱤ ᱵᱟᱹᱪᱩᱜ ᱟᱹᱱᱤᱡ᱾ ᱱᱚᱜᱼᱚ ᱱᱚᱛᱮ ᱨᱮᱯᱮ ᱧᱮᱞ ᱫᱟᱲᱮᱭᱟᱜ ᱠᱟᱱᱟ, ᱱᱚᱜᱼᱚ ᱱᱟ ᱯᱟᱥᱴᱟ ᱨᱮᱫᱚ ᱱᱟᱜ ᱠᱟᱹᱣᱨᱟᱹ ᱟᱲᱟᱜ ᱥᱟᱜᱮᱱ ᱟᱠᱟᱱᱟ, ᱯᱚᱦᱚ ᱜᱮ, ᱯᱚᱦᱚ ᱴᱟᱲᱟᱜ ᱥᱟᱜᱮᱱ ᱟᱠᱟᱱᱟ᱾ ᱚᱸᱰᱮ ᱠᱷᱚᱱ ᱥᱤᱫ ᱟᱹᱜᱩᱭᱟᱞᱮ ᱱᱟᱜ, ᱛᱮᱦᱮᱧ ᱫᱚᱞᱮ ᱱᱚᱸᱰᱮ ᱞᱮ ᱩᱛᱩᱭᱟᱞᱮ ᱟᱨ ᱡᱚᱢᱟᱞᱮ᱾ ᱦᱟᱺᱰᱤ ᱢᱟ ᱵᱟᱹᱪᱩᱜ ᱟᱹᱱᱤᱡ, ᱯᱟᱹᱣᱨᱟᱹ ᱦᱚᱸ ᱵᱟᱞᱮ ᱧᱟᱢᱮᱜᱼᱟ ᱞᱮ᱾ ᱟᱨ ᱡᱟᱦᱟᱸ ᱜᱮ ᱟᱫᱚ ᱫᱟᱜ ᱢᱟᱹᱰᱤ ᱠᱚ ᱥᱟᱞᱟᱜ ᱱᱟᱜ ᱞᱮ ᱡᱚᱢ ᱛᱮᱞᱮ ᱥᱮᱱᱚᱜᱼᱟ ᱛᱚ᱾ ᱱᱤᱛᱚᱜ ᱢᱟ ᱱᱚᱣᱟ ᱞᱮ ᱡᱚᱢ ᱠᱮᱜᱼᱟ ᱱᱟᱜ, ᱱᱤᱛᱚᱜ ᱫᱚ ᱮᱱᱮᱡ ᱞᱮ ᱨᱟᱹᱥᱠᱟᱹᱜᱼᱟ ᱞᱮ, ᱮᱱᱮᱡ ᱞᱮ ᱪᱟᱞᱟᱜᱼᱟ᱾ ᱦᱳᱭ, ᱟᱨᱦᱚᱸ ᱱᱚᱛᱮ ᱡᱟᱹᱥᱛᱤ ᱫᱷᱟᱨᱟ ᱢᱟᱨᱟᱝ ᱢᱟᱨᱟᱝ ᱠᱩᱴᱤ ᱠᱚ ᱡᱟᱹᱥᱛᱤ ᱫᱷᱟᱨᱟ ᱡᱚᱢ ᱯᱮ, ᱟᱞᱚ ᱯᱮ ᱞᱟᱸᱫᱟᱭᱟ, ᱵᱟᱹᱭ ᱵᱟᱹᱭ ᱛᱮ ᱡᱚᱢ ᱯᱮ᱾ ᱩᱱᱠᱤᱱ ᱦᱚᱸ ᱫᱤᱡ ᱫᱤᱡ ᱜᱮᱯᱮ ᱵᱩᱡᱷᱟᱹᱣᱮᱜᱼᱟ, ᱫᱟᱜ ᱠᱚ ᱥᱩᱨ ᱨᱮᱯᱮ ᱥᱩᱨ ᱠᱟᱜ ᱛᱚ᱾ ᱚ ᱦᱚᱸ, ᱵᱳᱛᱚᱞ ᱨᱮᱱᱟᱜ ᱥᱮ ᱦᱟᱱᱟ ᱵᱟᱹᱴᱤ ᱨᱮᱭᱟᱜ ᱜᱮ? ᱟᱪᱪᱷᱟ, ᱟᱪᱪᱷᱟ᱾ ᱦᱚᱸ, ᱢᱟ ᱩᱱᱠᱤᱱ ᱡᱚᱢ ᱦᱟᱛᱟᱲ ᱯᱮ᱾ ᱧᱮᱞ ᱠᱚᱵᱮᱱ ᱠᱚ᱾ ᱛᱮᱦᱮᱧ ᱫᱚ ᱱᱚᱰᱮ ᱠᱷᱚᱱ ᱵᱤᱫᱟᱹᱭ ᱵᱚ ᱦᱟᱛᱟᱣᱟ ᱛᱚ᱾ ᱪᱮ ᱟᱨᱦᱚᱸ ᱱᱚᱝᱠᱟ ᱜᱮ ᱡᱚᱢ ᱧᱟᱢᱚᱜ ᱠᱟᱱᱟ, ᱱᱚᱰᱮ ᱜᱮᱵᱚ ᱛᱟᱦᱮᱸ ᱠᱚᱜᱼᱟ᱾ ᱡᱚᱢ ᱧᱟᱢᱚᱜ ᱠᱟᱱᱟ᱾ ᱚᱲᱟᱜ ᱠᱚᱨᱮ ᱟᱨ ᱠᱚ, ᱟᱵᱚ ᱵᱚ ᱥᱮᱴᱮᱨ ᱮᱱ ᱠᱷᱟᱱ ᱠᱚ ᱞᱟᱜᱟ ᱩᱰᱩᱠ ᱵᱚᱱᱟ ᱠᱚ ᱰᱟᱭᱨᱮᱠᱴ᱾ ᱚᱸᱰᱮ ᱜᱮ ᱡᱚᱢ ᱧᱟᱢᱚᱜ ᱠᱟᱱᱟ, ᱚᱸᱰᱮ ᱜᱮ ᱡᱚᱢ ᱯᱮ, ᱚᱱᱠᱟ ᱠᱚ ᱢᱮᱛᱟ ᱵᱚᱱᱟ᱾ ᱚᱱᱟᱛᱤᱧ ᱢᱮᱱᱮᱫᱼᱟ, ᱱᱚᱰᱮ ᱠᱷᱚᱱ ᱫᱚ ᱛᱮᱦᱮᱧ ᱫᱚ ᱵᱤᱫᱟᱹᱭ ᱵᱚ ᱦᱟᱛᱟᱣ ᱞᱮᱠᱟᱧ ᱢᱚᱱᱮ ᱟᱠᱟᱫᱼᱟ ᱱᱟᱦᱟᱜ ᱤᱧ ᱫᱚ᱾ ᱧᱮᱞ ᱫᱟ, ᱱᱚᱰᱮ ᱵᱚ ᱵᱟᱥᱟᱜᱼᱟ᱾ ᱱᱚᱜᱼᱚ ᱱᱚᱝᱠᱟ ᱛᱮᱠᱚ, ᱚᱱᱠᱟ ᱛᱮᱠᱚ ᱡᱚᱢᱮᱜᱼᱟ ᱜᱚᱴᱟ ᱜᱮ᱾ ᱵᱟᱥ, ᱱᱚᱰᱮ ᱧᱮᱞᱮ ᱯᱮ, ᱯᱚᱦᱟ ᱟᱛᱮ ᱡᱟᱞ ᱵᱤᱱ, ᱥᱤᱵᱤᱞ ᱜᱮ ᱵᱩᱡᱷᱟᱹᱜ᱾ subscribe my YouTube channel. ᱟᱹᱰᱤ ᱜᱟᱱ ᱠᱚ ᱡᱟᱣᱨᱟ ᱜᱮ ᱦᱚᱲ ᱠᱟᱱᱟ ᱠᱚ, ᱧᱮᱞ ᱫᱟᱲᱮᱭᱟᱜ ᱠᱟᱱᱟ᱾